ᱪᱮᱫ ᱪᱤᱠᱟᱹ ᱞᱮᱫᱟ ᱯᱟᱹᱨᱥᱤ ᱫᱚ ᱨᱮᱭᱟᱜ? ᱚᱠᱚᱭ ᱜᱚᱡ ᱞᱮᱱᱟ ᱱᱚᱰᱮ? ᱦᱮᱸ? कोई क्या है ऐसे? ᱦᱤᱡᱩᱜ ᱠᱟᱱᱟ ᱠᱚ ᱥᱮ ᱨᱚᱯᱚᱲ? अगर लाठीचार्ज करेंगे ना, हम लोग भी यही कर सकते हैं। अभी तक बड़ा बाबू कहाँ है? क्या कर रहा है वो? वो तो छुप के जा रहा है। आ रहा है। एक बार भी हमसे बात किया? बात किया वो? नहीं, नहीं। बात किया कि दुख सुख में क्या है, क्या बात क्या हो? एक बार कम से कम हम लोग कुछ भी नहीं, धमकाया भी नहीं सर। अच्छा, कम से कम एक बार क्या है, क्या नहीं? अच्छा, मांझी को बोल दिया कि लड़का लोग गुस्सा कर, हम लोग कहाँ किसी हम लोग कुछ किसी को, अच्छा, इस बार नहीं दिया। कैसे बात करी? किसी से कुछ धमकाया? अभी तक हम लोग सर, आपको आया, आपको कुछ बोले सर? समस्या का अब आया तो कुछ बोले हम? बोले ना, एक बार बोले, कुछ बोले हम? समस्या का हल नहीं हुआ। ᱥᱟᱱᱟᱢ ᱠᱚ ᱥᱟᱹᱜᱩᱱ ᱟᱛᱟᱝ ᱫᱟᱨᱟᱢ ᱥᱟᱶᱛᱮ ᱜᱩᱱ ᱢᱟᱱᱟᱣ ᱞᱟᱥᱟᱲᱦᱮᱫ ᱡᱚᱦᱟᱨ᱾ ᱛᱚ ᱫᱮᱞᱟ ᱵᱚᱱ, ᱤᱧ ᱛᱮᱦᱮᱧ ᱢᱤᱱᱟᱹᱧᱟ ᱡᱷᱟᱲᱠᱷᱚᱸᱰ ᱯᱚᱱᱚᱛ ᱨᱮᱭᱟᱜ ᱥᱟᱹᱨᱟᱹᱭᱠᱮᱞᱟ ᱦᱚᱱᱚᱛ ᱨᱟᱭᱱᱚᱜᱚᱨ ᱵᱚᱱᱚᱛ᱾ ᱟᱨ ᱱᱚᱣᱟ ᱨᱟᱭᱱᱚᱜᱚᱨ ᱵᱚᱱᱚᱛ ᱥᱤᱫᱩ ᱠᱟᱹᱱᱦᱩ ᱪᱷᱚᱠ ᱠᱟᱱᱟ᱾ ᱟᱨ ᱱᱚᱣᱟ ᱥᱤᱫᱩ ᱠᱟᱹᱱᱦᱩ ᱪᱷᱚᱠ ᱨᱮᱜᱮ ᱟᱹᱰᱤ ᱟᱭᱢᱟ ᱥᱟᱸᱜᱮ ᱦᱚᱲ ᱠᱚ ᱡᱟᱣᱨᱟ ᱟᱠᱟᱱᱟ, ᱦᱟᱞᱞᱟ ᱜᱩᱞᱞᱟᱹᱭ ᱫᱟᱠᱚ᱾ ᱟᱨ ᱫᱮᱞᱟ ᱵᱚᱱ ᱚᱱᱟ ᱢᱟᱲᱟᱝ ᱥᱮᱫ ᱪᱟᱞᱟᱣ ᱠᱟᱛᱮ ᱵᱚ ᱵᱟᱲᱟᱭᱟ ᱪᱮᱫ ᱵᱟᱵᱚᱫ ᱠᱚ ᱡᱟᱣᱨᱟ ᱟᱠᱟᱱᱟ᱾ ᱫᱮᱞᱟ ᱵᱚᱱ ᱮᱱᱠᱷᱟᱱ ᱱᱚᱰᱮ ᱟᱵᱚᱨᱮᱱ ᱡᱟᱦᱟᱸ JLKM ᱠᱷᱚᱱᱟᱜ ᱢᱮᱱᱟᱭᱟ ᱫᱟᱫᱟ ᱯᱨᱮᱢ ᱢᱟᱨᱰᱤ, ᱟᱨ ᱥᱟᱶᱛᱮ ᱚᱱᱟ ᱠᱩᱪᱩᱝ ᱫᱤᱥᱚᱢ ᱢᱟᱹᱡᱷᱤ ᱵᱟᱵᱟ ᱥᱩᱱᱤᱞ ᱥᱚᱨᱮᱱ ᱜᱚᱢᱠᱮ ᱛᱟᱹᱠᱤᱱ ᱢᱮᱱᱟᱜ ᱠᱤᱱᱟ᱾ ᱱᱩᱠᱤᱱᱟᱜ ᱢᱚᱪᱟ ᱟᱲᱟᱝ ᱠᱷᱚᱱ ᱵᱟᱲᱟᱭᱟᱵᱚ ᱛᱮᱦᱮᱧ ᱱᱚᱣᱟ ᱨᱟᱡᱽᱱᱚᱜᱚᱨ ᱥᱤᱫᱩ ᱠᱟᱹᱱᱦᱩ ᱪᱚᱠ ᱨᱮ ᱪᱮᱫ ᱵᱟᱵᱚᱫ ᱠᱚ ᱡᱟᱣᱨᱟ ᱞᱮᱱᱟ᱾ ᱦᱮᱸ ᱫᱟᱫᱟ, ᱡᱚᱦᱟᱨ᱾ ᱡᱚᱦᱟᱨ᱾ ᱢᱟᱥᱮ, ᱛᱮᱦᱮᱧ ᱟᱯᱮ ᱱᱚᱣᱟ ᱨᱟᱡᱽᱱᱚᱜᱚᱨ ᱥᱤᱫᱩ ᱠᱟᱹᱱᱦᱩ ᱪᱚᱠ ᱵᱟᱡᱟᱨ ᱨᱮ ᱟᱹᱰᱤ ᱩᱛᱟᱹᱨ, ᱢᱟᱱᱮ, ᱱᱚᱣᱟ ᱨᱟᱡᱽᱱᱚᱜᱚᱨ ᱨᱮᱱ ᱥᱟᱱᱟᱢ ᱦᱚᱲ ᱜᱮᱯᱮ ᱡᱟᱣᱨᱟ ᱞᱮᱱᱟ, ᱟᱫᱚ ᱪᱮᱫ ᱚᱱᱠᱟᱱᱟᱜ ᱮᱴᱠᱮᱴᱚᱬᱮ ᱛᱟᱦᱮᱸ ᱠᱟᱱᱟ? ᱮᱴᱠᱮᱴᱚᱬᱮ ᱢᱟᱱᱮ, ᱨᱟᱡᱽᱱᱚᱜᱚᱨ ᱢᱤᱫ ᱠᱟᱛᱷᱟ ᱛᱮ ᱟᱱᱟᱴ ᱮᱱᱟ᱾ ᱛᱮᱦᱮᱧ ᱢᱤᱫ ᱦᱚᱲ ᱡᱟᱦᱟᱸᱭ ᱱᱚᱰᱮᱱᱤᱡ ᱟᱹᱰᱤ ᱢᱟᱨᱟᱝ ᱧᱩᱛᱩᱢᱟᱱ ᱯᱚᱥᱩ ᱰᱟᱠᱛᱟᱨ, ᱥᱟᱶᱛᱮ ᱢᱟᱱᱮ ᱟᱹᱰᱤ ᱵᱮᱥ ᱦᱚᱲ, ᱨᱟᱹᱛᱩ ᱦᱟᱸᱥᱫᱟ ᱛᱤᱠᱤᱱ ᱨᱟᱸᱪᱤ ᱨᱤᱢᱥ ᱨᱮ ᱦᱚᱥᱯᱤᱴᱟᱞ ᱨᱮ ᱟᱡᱟᱜ ᱚᱱᱟ ᱡᱮ ᱰᱮᱛᱷ ᱦᱩᱭᱱᱟ᱾ ᱠᱩᱪ ᱫᱤᱱ ᱢᱟᱲᱟᱝ ᱜᱮ ᱜᱷᱚᱴᱱᱟ ᱜᱷᱚᱴᱟᱣ ᱞᱮᱱᱟ ᱱᱚᱰᱮ ᱨᱳᱰ ᱮᱠᱥᱤᱰᱮᱱᱴ ᱨᱮ᱾ ᱨᱳᱰ ᱮᱠᱥᱤᱰᱮᱱᱴ ᱯᱚᱨᱮ TMH ᱠᱚ ᱤᱫᱤ ᱞᱮᱫᱟ, TMH ᱠᱷᱚᱱᱟᱜ ᱨᱤᱢᱥ, ᱟᱨ ᱨᱤᱢᱥ ᱨᱮ ᱤᱞᱟᱡᱽ ᱠᱮ ᱫᱚᱨᱟᱱ ᱜᱮ ᱵᱚᱸᱜᱟ ᱛᱟᱞᱟᱭᱮᱱᱟ᱾ ᱟᱫᱚ ᱛᱮᱦᱮᱧ ᱱᱩᱠᱩ ᱯᱚᱨᱤᱡᱚᱱ ᱠᱚ ᱟᱨ ᱱᱚᱣᱟ ᱯᱩᱨᱟᱹ ᱨᱟᱡᱽᱱᱚᱜᱚᱨ ᱢᱟᱨᱠᱮᱴ ᱨᱮᱱ ᱛᱟᱢᱟᱢ ᱯᱟᱵᱽᱞᱤᱠ ᱟᱠᱚ ᱡᱚᱛᱚ ᱢᱤᱫ ᱫᱷᱟᱣ ᱮᱠᱡᱩᱴᱛᱟ ᱠᱮ ᱥᱟᱛᱷ ᱛᱮᱦᱮᱧ ᱨᱟᱡᱽᱱᱚᱜᱚᱨ ᱟᱨ ᱱᱚᱣᱟ ᱨᱟᱡᱽᱱᱚᱜᱚᱨ ᱱᱚᱣᱟ ᱨᱳᱰ ᱟᱨ ᱥᱟᱶ ᱥᱟᱶᱛᱮ ᱯᱩᱨᱟᱹ ᱫᱚᱠᱟᱱ ᱠᱚᱠᱚ ᱵᱚᱱᱫ ᱞᱮᱫ ᱛᱟᱦᱮᱸᱫ᱾ ᱠᱟᱨᱚᱱ ᱱᱚᱣᱟ ᱠᱟᱱᱟ ᱡᱮ ᱱᱩᱠᱩᱣᱟᱜ ᱱᱚᱣᱟ ᱜᱮ ᱵᱟᱝ ᱛᱟᱦᱮᱸ ᱠᱟᱱᱟ, ᱞᱟᱦᱟᱨᱮ ᱡᱚᱠᱷᱚᱱ ᱮᱠᱥᱤᱰᱮᱱᱴ ᱦᱩᱭ ᱞᱮᱱᱟ, ᱩᱱ ᱮᱠᱥᱤᱰᱮᱱᱴ ᱨᱮ ᱟᱠᱚ ᱠᱚ ᱢᱮᱱ ᱞᱮᱫᱟ ᱡᱮ ᱵᱮᱦᱛᱟᱨ ᱤᱞᱟᱡᱽ ᱞᱮ ᱮᱢᱟᱭᱟ, ᱠᱤᱱᱛᱩ ᱱᱚᱰᱮ ᱜᱟᱹᱰᱤ ᱢᱟᱹᱞᱤᱠ ᱵᱚᱦᱩᱛ ᱥᱮᱭᱟᱱ ᱦᱚᱲ, ᱩᱱᱤ ᱪᱮᱫ ᱮ ᱪᱤᱠᱟ ᱠᱮᱜᱼᱟ, TMH ᱨᱮᱫᱚ ᱵᱷᱚᱨᱛᱤ ᱠᱟᱫᱮᱭᱟ, ᱢᱮᱱᱠᱷᱟᱱ ᱥᱩᱨ ᱫᱚ ᱵᱟᱭ ᱥᱩᱨ ᱞᱮᱱᱟ᱾ TMH ᱨᱮ ᱵᱤᱞ ᱵᱟᱲᱦᱟᱣ ᱮᱱᱟ, ᱯᱩᱭᱥᱟᱹ ᱵᱟᱠᱚ ᱮᱢ ᱫᱟᱲᱮᱭᱟᱜᱼᱟ, ᱨᱮᱸᱜᱮᱡ ᱦᱚᱲᱮ ᱛᱟᱦᱮᱸ ᱠᱟᱱᱟ, ᱯᱩᱭᱥᱟᱹ ᱵᱟᱠᱚ ᱡᱚᱢᱟ ᱫᱟᱲᱮᱭᱟᱫᱟ᱾ ᱮᱱᱠᱷᱟᱱ ᱢᱚᱡᱽᱵᱩᱨᱟᱱ ᱩᱱᱤ ᱨᱤᱢᱥ ᱠᱚ ᱵᱷᱮᱡᱟ ᱠᱮᱫᱮᱭᱟ᱾ ᱟᱨ ᱨᱤᱢᱥ ᱨᱮᱭᱟᱜ ᱤᱞᱟᱡᱽ ᱪᱮᱫ ᱞᱮᱠᱟᱱᱟ ᱟᱹᱵᱤᱱ ᱢᱟ ᱠᱷᱩᱫ ᱵᱤᱱ ᱵᱟᱲᱟᱭᱟ᱾ ᱥᱚᱨᱠᱟᱨᱤ ᱦᱟᱥᱯᱟᱛᱟᱞ ᱨᱮᱭᱟᱜ ᱪᱮᱫ ᱵᱮᱵᱚᱥᱛᱷᱟ ᱢᱮᱱᱟᱜᱼᱟ ᱟᱹᱵᱤᱱ ᱠᱷᱩᱫ ᱵᱮᱥ ᱴᱷᱤᱠ ᱵᱤᱱ ᱵᱟᱲᱟᱭᱟ᱾ ᱛᱚ ᱚᱸᱰᱮ ᱜᱮ ᱵᱚᱸᱜᱟ ᱛᱟᱞᱟᱭᱮᱱᱟ᱾ ᱮᱱᱠᱷᱟᱱ ᱯᱨᱚᱥᱟᱥᱚᱱᱟᱜ ᱪᱮᱛᱟᱱ ᱨᱮ, ᱱᱩᱠᱩ ᱜᱟᱹᱰᱤ ᱢᱟᱹᱞᱤᱠᱟᱜ ᱪᱮᱛᱟᱱ ᱨᱮ ᱨᱟᱡᱽᱱᱚᱜᱚᱨ ᱨᱮᱱ ᱯᱩᱨᱟᱹ ᱦᱚᱲᱟᱜ ᱨᱟᱹᱜᱤ ᱛᱟᱦᱮᱸ ᱠᱟᱱᱟ ᱡᱮ ᱱᱩᱱᱟᱹᱜ ᱟᱭᱮ ᱫᱤᱱ ᱱᱚᱰᱮ ᱜᱷᱚᱴᱱᱟ ᱫᱩᱨᱜᱷᱚᱴᱱᱟ ᱦᱩᱭᱩᱜ ᱠᱟᱱᱟ, ᱟᱨ ᱡᱩᱫᱤ ᱩᱱᱤ ᱦᱚᱲ ᱮᱠᱥᱤᱰᱮᱱᱴ ᱨᱮ ᱦᱚᱥᱯᱤᱴᱟᱞ ᱮ ᱪᱟᱞᱟᱣ ᱞᱮᱱᱟ, TMH ᱠᱷᱚᱱᱟᱜ ᱟᱯᱮ ᱪᱮᱫᱟᱜ ᱯᱮ ᱵᱟᱦᱨᱮ ᱯᱮ ᱤᱫᱤ ᱠᱮᱫᱮᱭᱟ? ᱮᱱᱠᱷᱟᱱ ᱚᱱᱟ ᱵᱟᱵᱚᱫ ᱢᱩᱟᱣᱡᱟ ᱠᱚ ᱞᱮ ᱠᱟᱨᱠᱮ ᱡᱟᱢ ᱛᱟᱦᱮᱸ ᱠᱟᱱᱟ ᱱᱤᱛᱚᱝ ᱟᱹᱰᱤ ᱜᱷᱟᱹᱲᱤᱡ, ᱞᱟᱜᱽᱵᱷᱟᱜᱽ 8 ᱜᱷᱚᱱᱴᱟ ᱠᱷᱚᱱᱟᱜ ᱡᱟᱹᱥᱛᱤ ᱡᱟᱢ ᱛᱟᱦᱮᱸ ᱠᱟᱱᱟ ᱯᱩᱨᱟᱹ ᱴᱟᱴᱟ ᱪᱟᱭᱵᱟᱥᱟ ᱨᱳᱰ᱾ ᱚᱱᱛᱚᱛᱚ ᱱᱤᱛᱚᱝ ᱯᱨᱚᱥᱟᱥᱚᱱ ᱟᱨ DSP ᱥᱟᱨ ᱟᱨ ᱮᱢᱟᱱ ᱛᱮᱢᱟᱱ ᱠᱚ ᱦᱮᱡ ᱠᱟᱛᱮ ᱟᱠᱚᱨᱮᱱ ᱯᱚᱨᱤᱡᱚᱱ ᱠᱚ ᱥᱟᱞᱟᱜ ᱠᱚ ᱵᱟᱨᱛᱟ ᱠᱮᱜᱼᱟ᱾ ᱵᱟᱨᱛᱟ ᱠᱟᱛᱮ ᱱᱤᱛᱚᱝ ᱛᱚᱛᱠᱟᱞ ᱟᱨᱛᱷᱤᱠ ᱥᱚᱦᱟᱭᱚᱛᱟ ᱞᱟᱹᱜᱤᱫ 1 ᱞᱟᱠᱷ ᱴᱟᱠᱟ ᱠᱚ ᱮᱢᱟᱫ ᱞᱮᱭᱟ᱾ ᱟᱨ ᱥᱟᱶᱛᱮ ᱡᱟᱦᱟᱸ ᱛᱤᱱᱟᱹᱜ ᱜᱮ ᱟᱨᱚ ᱥᱚᱨᱠᱟᱨᱤ ᱥᱚᱦᱟᱭᱚᱛᱟ ᱧᱟᱢᱚᱜ ᱨᱮᱭᱟᱜ ᱠᱟᱱᱟ, ᱚᱱᱟ ᱠᱚᱨᱟᱣ ᱞᱟᱹᱜᱤᱫ ᱞᱚᱜᱚᱱ ᱛᱮ ᱞᱚᱜᱚᱱ ᱦᱩᱭᱩᱜ ᱢᱟ ᱞᱟᱹᱜᱤᱫ ᱟᱥᱣᱟᱥᱚᱱ ᱠᱚ ᱮᱢ ᱟᱠᱟᱫᱼᱟ᱾ ᱟᱨ ᱱᱤᱭᱟᱹ ᱢᱟᱝ ᱛᱟᱦᱮᱸ ᱠᱟᱱᱟ ᱡᱮ ᱱᱚᱰᱮ ᱡᱟᱦᱟᱸ ᱥᱩᱨ ᱨᱮ ᱡᱟᱦᱟᱸ ᱱᱚᱣᱟ ᱪᱮᱠᱤᱝ ᱦᱩᱭᱩᱜ ᱠᱟᱱᱟ ᱨᱟᱡᱽᱱᱚᱜᱚᱨ ᱛᱷᱟᱱᱟ ᱨᱮ, ᱚᱱᱟ ᱪᱮᱠᱤᱝ ᱚᱱᱟ ᱚᱪᱚᱜ ᱨᱮᱭᱟᱜ, ᱪᱤᱠᱟᱹᱛᱮ ᱱᱚᱰᱮ ᱞᱳᱠᱟᱞ ᱦᱚᱲ ᱟᱹᱰᱤ ᱠᱚ ᱯᱟᱨᱮᱥᱟᱱᱚᱜ ᱠᱟᱱᱟ, ᱚᱱᱟ ᱠᱚᱨᱮᱱᱟᱜ ᱠᱟᱛᱷᱟ ᱠᱚ ᱫᱚᱦᱚ ᱠᱮᱜᱼᱟ᱾ ᱯᱞᱟᱥ ᱛᱮ ᱚᱱᱟ ᱵᱩᱫᱷᱵᱟᱨ ᱦᱤᱞᱳᱜ ᱡᱟᱦᱟᱸ ᱢᱟᱨᱠᱮᱴ ᱨᱮ ᱱᱚᱰᱮ ᱩᱱᱟᱹᱜ ᱵᱷᱤᱲ ᱵᱷᱟᱲᱟᱠᱟ ᱡᱟᱭᱜᱟ ᱨᱮ ᱱᱳ ᱮᱱᱴᱨᱤ ᱦᱩᱭᱩᱜ ᱫᱚᱨᱠᱟᱨ᱾ ᱛᱚ ᱱᱚᱣᱟ ᱵᱟᱵᱚᱛ ᱟᱹᱰᱤ ᱠᱤᱪᱷᱩ ᱠᱟᱛᱷᱟ ᱦᱩᱭᱱᱟ᱾ ᱠᱟᱛᱷᱟ ᱨᱮ ᱡᱟᱦᱟᱸ ᱛᱤᱱᱟᱹᱜ ᱜᱮ ᱯᱨᱚᱥᱟᱥᱚᱱᱤᱠ ᱦᱚᱲ ᱠᱚᱠᱚ ᱛᱟᱦᱮᱸ ᱠᱟᱱᱟ, ᱥᱟᱱᱟᱢ ᱜᱮᱠᱚ ᱢᱮᱱ ᱠᱮᱜᱼᱟ ᱡᱮ ᱵᱟᱝᱜᱮ ᱟᱯᱮᱭᱟᱜ ᱠᱟᱛᱷᱟ ᱞᱮ ᱫᱚᱦᱚᱭᱟ ᱪᱮᱛᱟᱱ ᱨᱮ᱾ ᱚᱱᱟ ᱢᱤᱫᱴᱟᱝ ᱟᱥᱣᱟᱥᱚᱱ ᱠᱚ ᱮᱢ ᱠᱮᱜᱼᱟ᱾ ᱟᱨ ᱯᱷᱤᱞᱦᱟᱞ ᱫᱚ ᱡᱟᱦᱟᱸᱭ ᱱᱩᱭ ᱢᱟᱱᱮ ᱵᱚᱸᱜᱟ ᱛᱟᱞᱟ ᱨᱟᱛᱱᱩ ᱦᱟᱸᱥᱫᱟ ᱨᱮᱱ ᱯᱚᱨᱤᱵᱟᱨ ᱠᱚ, ᱯᱚᱨᱤᱡᱚᱱ ᱠᱚ ᱞᱟᱹᱜᱤᱫ ᱫᱚ 1 ᱞᱟᱠᱷ ᱴᱟᱠᱟ ᱥᱚᱦᱟᱭᱚᱛᱟ ᱨᱟᱥᱤ ᱠᱚ ᱮᱢ ᱟᱠᱟᱫᱟ᱾ ᱟᱪᱪᱷᱟ ᱫᱟᱫᱟ, ᱱᱚᱣᱟ ᱨᱟᱡᱽᱱᱚᱜᱚᱨ ᱵᱟᱡᱟᱨ ᱟᱥᱮ ᱯᱟᱥᱮ ᱨᱮᱢᱟ ᱫᱤᱱᱟᱹᱢ ᱦᱤᱞᱳᱜ ᱱᱚᱝᱠᱟᱱ ᱜᱷᱚᱴᱱᱟ ᱜᱷᱟᱴᱟᱜ ᱠᱟᱱᱟ, ᱧᱮᱞ ᱠᱟᱱᱟ᱾ ᱟᱨ ᱱᱚᱣᱟ ᱨᱟᱡᱽᱱᱚᱜᱚᱨ ᱨᱮᱜᱮ ᱯᱨᱚᱥᱟᱥᱚᱱ ᱦᱚᱸ ᱢᱮᱱᱟᱜ ᱠᱚᱣᱟ, ᱛᱷᱟᱱᱟ ᱢᱮᱱᱟᱜᱼᱟ, ᱥᱟᱱᱟᱢ ᱞᱮᱠᱟᱱᱟᱜ ᱥᱩᱵᱤᱫᱷᱟ ᱢᱮᱱᱟᱜᱼᱟ᱾ ᱟᱨ ᱡᱮ ᱩᱱᱤ ᱵᱟᱨᱛᱟ ᱞᱟᱜ ᱠᱚ ᱡᱟᱦᱟᱸ ᱫᱚ ᱴᱨᱤᱴᱢᱮᱱᱴ ᱤᱫᱤ ᱠᱟᱛᱮ ᱱᱩᱭᱟᱜ ᱵᱮᱥ ᱤᱞᱟᱡᱽ ᱦᱩᱭᱩᱜᱼᱟ, ᱟᱨ ᱱᱚᱣᱟ ᱪᱮᱛᱟᱱ ᱮᱱᱠᱷᱟᱱ ᱯᱨᱚᱥᱟᱥᱚᱱᱟᱜ ᱪᱮᱫ ᱩᱭᱦᱟᱹᱨ ᱛᱟᱦᱮᱸ ᱠᱟᱱᱟ ᱡᱮ ᱱᱩᱭ ᱴᱨᱤᱴᱢᱮᱱᱴ ᱛᱟᱭ ᱥᱟᱹᱦᱤ ᱨᱩᱯ ᱛᱮ ᱵᱟᱭ ᱦᱩᱭ ᱫᱟᱲᱮᱭᱟᱜᱼᱟ? ᱧᱮᱞ ᱵᱤᱱ, ᱴᱨᱤᱴᱢᱮᱱᱴ ᱡᱚᱛᱚ ᱠᱷᱚᱱ ᱢᱟᱲᱟᱝ ᱨᱮ ᱯᱨᱚᱥᱟᱥᱚᱱ ᱫᱚ ᱱᱚᱣᱟ ᱠᱚ ᱢᱮᱱ ᱞᱟᱜᱼᱟ ᱡᱮ ᱵᱟᱝᱜᱮ ᱴᱨᱤᱴᱢᱮᱱᱴ ᱦᱩᱭᱩᱜᱼᱟ, ᱞᱮᱠᱤᱱ ᱴᱨᱤᱴᱢᱮᱱᱴ ᱨᱮ ᱡᱟᱦᱟᱸᱭ ᱢᱟᱹᱞᱤᱠᱮ ᱛᱟᱦᱮᱸ ᱠᱟᱱᱟ, ᱜᱟᱹᱰᱤ ᱨᱤᱱᱤᱡ ᱢᱟᱹᱞᱤᱠ, ᱩᱱᱤ ᱢᱟᱹᱞᱤᱠᱮ ᱧᱤᱨ ᱵᱟᱹᱜᱤᱭᱮᱫᱟ᱾ ᱮᱱᱠᱷᱟᱱ ᱯᱨᱚᱥᱟᱥᱚᱱ ᱱᱚᱣᱟᱭ ᱢᱮᱱ ᱠᱮᱜᱼᱟ ᱡᱮ ᱟᱯᱮ ᱡᱟᱵ ᱛᱟᱠ ᱤᱧ ᱴᱷᱮᱱ FIR copy ᱵᱟᱯᱮ ᱮᱢᱟ, FIR ᱵᱟᱯᱮ FIRᱟ, ᱮᱱᱠᱷᱟᱱ ᱫᱚ ᱤᱧ ᱪᱤᱠᱟᱹᱧ ᱟᱨᱮᱥᱴᱮᱭᱟ? ᱟᱫᱚ ᱚᱱᱟᱜᱮ ᱛᱮᱦᱮᱧ ᱩᱱᱤ ᱠᱚ FIR ᱦᱩᱭᱩᱜ ᱠᱟᱱᱟ ᱱᱟᱦᱟᱜ ᱛᱮᱦᱮᱧ, ᱟᱨ ᱚᱱᱟ ᱵᱟᱵᱚᱫ ᱛᱮ ᱡᱟᱦᱟᱸ ᱛᱤᱱᱟᱹᱜ ᱜᱮ ᱢᱟᱲᱟᱝ ᱥᱮᱫᱟᱜ ᱯᱨᱚᱠᱨᱤᱭᱟ ᱚᱱᱟ ᱠᱚᱨᱟᱣᱟ᱾ ᱞᱮᱠᱤᱱ ᱱᱚᱣᱟ ᱫᱩᱠ ᱨᱮᱭᱟᱜ ᱠᱟᱛᱷᱟ ᱱᱚᱣᱟ ᱠᱟᱱᱟ ᱡᱮ ᱛᱮᱦᱮᱧᱟᱜ ᱥᱚᱢᱚᱭ ᱨᱮ ᱫᱤᱱᱟᱹᱢ ᱫᱤᱱ ᱫᱩᱨᱜᱷᱚᱴᱚᱱᱟ ᱦᱩᱭᱩᱜ ᱠᱟᱱᱟ, ᱞᱮᱠᱤᱱ ᱠᱟᱹᱦᱤ ᱱᱟ ᱠᱟᱹᱦᱤ ᱟᱵᱚᱨᱮᱱ ᱡᱟᱦᱟᱸ ᱱᱩᱠᱩ ᱥᱟᱥᱚᱱ ᱯᱨᱚᱥᱟᱥᱚᱱ, ᱟᱵᱚᱨᱮᱱ ᱱᱚᱣᱟ ᱴᱨᱟᱯᱷᱤᱠ ᱯᱩᱞᱤᱥ ᱠᱚᱣᱟᱜ ᱯᱩᱨᱟᱹ ᱱᱮᱜᱽᱞᱤᱡᱮᱱᱥᱤ ᱠᱟᱱᱟ᱾ ᱡᱟᱦᱟᱸ ᱛᱤᱱᱟᱹᱜ ᱠᱚ ᱪᱮᱥᱴᱟᱭᱟ, ᱠᱷᱟᱹᱞᱤ ᱱᱚᱣᱟ ᱚᱵᱮᱫᱷ ᱨᱩᱯ ᱛᱮ ᱢᱟᱱᱮ ᱦᱮᱞᱢᱮᱴ ᱜᱮᱠᱚ ᱪᱮᱠᱤᱝᱟ, ᱦᱮᱞᱢᱮᱴ ᱪᱮᱠᱤᱝᱟ, ᱤᱱᱟᱹᱜ ᱳᱵᱷᱟᱨᱞᱳᱰ ᱜᱟᱹᱰᱤ ᱠᱚ ᱦᱤᱡᱩᱜ ᱥᱮᱱᱚᱜ ᱠᱟᱱᱟ, ᱚᱱᱟ ᱠᱚᱨᱮᱱᱟᱜ ᱠᱳᱱᱳ ᱢᱚᱛᱞᱚᱵ ᱵᱟᱭ ᱛᱟᱦᱮᱸ ᱠᱟᱱᱟ᱾ ᱟᱪᱪᱷᱟ ᱫᱟᱫᱟ, ᱱᱚᱣᱟ ᱡᱟᱦᱟᱸ ᱜᱷᱚᱴᱱᱟ ᱜᱷᱚᱴᱟᱣ ᱮᱱᱟ, ᱱᱚᱣᱟ ᱫᱚ ᱚᱠᱟ ᱞᱮᱠᱟᱛᱮ ᱦᱩᱭ ᱠᱟᱱᱟ? ᱱᱩᱭ ᱪᱤᱠᱟ ᱮᱠᱥᱤᱰᱮᱱᱴ ᱮᱱᱟ, ᱚᱠᱟ ᱥᱤᱥᱴᱮᱢ ᱛᱮ? ᱱᱚᱣᱟ ᱫᱚ ᱡᱟᱦᱟᱸ ᱞᱮᱠᱟ ᱞᱤᱧ ᱴᱷᱤᱠᱟᱹᱭᱟ ᱡᱮ ᱤᱱᱟᱹ ᱦᱤᱞᱳᱜ ᱢᱤᱫᱴᱟᱝ ᱜᱟᱹᱰᱤ ᱛᱟᱦᱮᱸ ᱠᱟᱱᱟ, ᱜᱟᱹᱰᱤ ᱨᱮ ᱞᱟᱢᱵᱟ ᱨᱟᱭᱤᱴ ᱥᱮᱫ ᱪᱮ ᱞᱮᱯᱷᱴ ᱥᱟᱭᱤᱰ ᱨᱮ ᱢᱤᱫᱴᱟᱝ ᱨᱚᱰ ᱞᱮᱠᱟᱱᱟᱜ ᱚᱰᱚᱠ ᱞᱮᱱᱟ, ᱚᱱᱟ ᱛᱮᱜᱮ ᱢᱟᱱᱮ ᱛᱷᱟᱯᱲᱮ ᱵᱟᱡᱟᱣ ᱟᱠᱟᱫᱼᱟ᱾ ᱢᱮᱱᱠᱷᱟᱱ ᱜᱷᱚᱴᱱᱟ ᱚᱠᱛᱚ ᱨᱮ ᱚᱱᱟ ᱜᱟᱹᱰᱤ ᱫᱚ ᱥᱟᱵ ᱞᱮᱱᱟ ᱥᱮ ᱵᱟᱝᱟ? ᱜᱟᱹᱰᱤ ᱫᱚ ᱥᱟᱵ ᱞᱮᱱᱟ, ᱜᱟᱹᱰᱤ ᱥᱟᱵ ᱟᱠᱟᱱᱟ, ᱜᱟᱹᱰᱤ ᱢᱮᱱᱟᱜᱼᱟ ᱛᱷᱟᱱᱟ ᱨᱮ᱾ ᱡᱩᱫᱤ ᱜᱟᱹᱰᱤ ᱥᱟᱵ ᱞᱮᱱᱟ, ᱮᱱᱠᱷᱟᱱ ᱩᱱᱤ ᱰᱨᱟᱭᱵᱷᱟᱨ ᱢᱟ ᱪᱤᱠᱟᱹᱭ ᱧᱤᱨ ᱮᱱᱟ ᱯᱩᱞᱤᱥ ᱦᱟᱛ ᱠᱷᱚᱱᱟᱜ? ᱰᱨᱟᱭᱵᱷᱟᱨ ᱫᱚᱠᱚ ᱧᱤᱨᱟ᱾ ᱰᱨᱟᱭᱵᱷᱟᱨᱟᱜ ᱱᱚᱣᱟ ᱡᱤᱱᱤᱥ ᱢᱮᱱᱟᱜᱼᱟ, ᱡᱟᱦᱟᱸ ᱛᱤᱥ ᱜᱮ ᱡᱟᱦᱟᱸ ᱨᱮᱵᱤᱱ ᱪᱟᱞᱟᱜᱼᱟ, ᱰᱨᱟᱭᱵᱷᱟᱨ ᱫᱚ ᱵᱟᱭ ᱥᱟᱵ, ᱩᱱᱤ ᱞᱟᱦᱟ ᱨᱮᱜᱮ ᱧᱤᱨᱟ᱾ ᱟᱪᱪᱷᱟ, ᱟᱪᱪᱷᱟ᱾ ᱟᱨ ᱩᱱᱤ ᱥᱟᱵ ᱫᱚ ᱢᱩᱥᱠᱤᱞ ᱜᱮᱭᱟ᱾ ᱟᱪᱪᱷᱟ, ᱟᱪᱪᱷᱟ᱾ ᱟᱫᱚ ᱱᱚᱣᱟ ᱫᱚ ᱥᱤᱥᱴᱮᱢ ᱢᱤᱫᱴᱟᱝ ᱢᱮᱱᱟᱜᱼᱟ ᱡᱮ ᱡᱟᱵ ᱛᱟᱠ ᱵᱟᱵᱤᱱ FIRᱟ, FIR ᱵᱟᱵᱤᱱ FIR ᱠᱷᱟᱱ ᱯᱷᱤᱨ ᱚᱱᱟ ᱵᱟᱵᱤᱱ ᱤᱭᱟᱹ ᱫᱟᱲᱮᱭᱟᱜᱼᱟ᱾ ᱟᱪᱪᱷᱟ, ᱟᱪᱪᱷᱟ᱾ ᱪᱚᱞᱚ, ᱟᱫᱚ ᱮᱱᱠᱷᱟᱱ ᱱᱤᱛᱚᱜ ᱦᱤᱡᱩᱜ ᱠᱟᱱ ᱚᱠᱛᱚ ᱞᱟᱹᱜᱤᱫ ᱱᱚᱣᱟ ᱨᱳᱰ ᱥᱮᱯᱴᱤ ᱞᱟᱹᱜᱤᱫ ᱡᱟᱦᱟᱱᱟᱜ ᱟᱯᱮ ᱯᱟᱦᱴᱟ ᱥᱮᱫ ᱠᱷᱚᱱᱟᱜ ᱟᱨ ᱵᱟᱝ ᱯᱨᱚᱥᱟᱥᱚᱱ ᱯᱟᱦᱴᱟ ᱥᱮᱫ ᱠᱷᱚᱱᱟᱜ ᱠᱷᱟᱥ? ᱟᱞᱮ ᱯᱟᱦᱴᱟ ᱥᱮᱫ ᱠᱷᱚᱱᱟᱜ ᱱᱚᱣᱟ ᱢᱮᱱᱟᱜᱼᱟ ᱱᱟᱦᱟᱜ, ᱡᱟᱦᱟᱸ ᱞᱮᱠᱟ ᱛᱮᱦᱮᱧ ᱜᱟᱯᱟᱞᱢᱟᱨᱟᱣ ᱦᱩᱭᱱᱟ ᱡᱮ ᱟᱜᱟᱢᱤ ᱥᱳᱢᱵᱟᱨ ᱦᱤᱞᱳᱜ ᱡᱟᱦᱟᱸ ᱱᱚᱣᱟ ᱥᱚᱲᱚᱠ ᱥᱩᱨᱚᱠᱥᱟ ᱠᱚ ᱞᱟᱹᱭ ᱠᱟᱨᱠᱮ ᱱᱚᱰᱮ ᱡᱟᱦᱟᱸ ᱱᱳ ᱮᱱᱴᱨᱤ ᱢᱮᱱᱚᱜᱚᱜ ᱠᱟᱱᱟ, ᱚᱱᱟ ᱠᱷᱟᱹᱛᱤᱨ DC ᱥᱟᱦᱮᱵᱽ ᱴᱷᱮᱱ ᱟᱵᱮᱫᱚᱱ ᱪᱟᱞᱟᱜᱼᱟ᱾ ᱟᱨ ᱱᱚᱣᱟ ᱡᱟᱦᱟᱸ ᱪᱮᱠᱤᱝ ᱨᱮᱭᱟᱜ ᱠᱟᱛᱷᱟ ᱨᱟᱠᱟᱵ ᱠᱟᱱᱟ, ᱱᱚᱣᱟ ᱪᱮᱠᱤᱝ ᱠᱚ ᱡᱮᱢᱚᱱ ᱥᱟᱺᱜᱤᱧ ᱥᱮᱫ ᱦᱩᱭᱩᱜ ᱢᱟ, ᱚᱱᱟ ᱵᱚᱦᱩᱛ ᱠᱤᱪᱷᱩ ᱢᱮᱱᱟᱜᱼᱟ ᱢᱟᱢᱞᱟ ᱠᱚ, ᱚᱱᱟ ᱠᱚ ᱡᱚᱛᱚ ᱟᱞᱮ DC ᱥᱟᱦᱮᱵᱽ ᱚᱞ ᱠᱟᱛᱮ ᱞᱮ ᱮᱢᱟᱭᱟ᱾ ᱪᱚᱞᱚ᱾ ᱟᱪᱪᱷᱟ, ᱫᱮᱞᱟ ᱵᱚᱱ ᱢᱟᱹᱡᱷᱤ ᱵᱟᱵᱟ ᱢᱮᱱᱟᱜ ᱠᱤᱱᱟ᱾ ᱦᱮᱸ, ᱢᱟᱹᱡᱷᱤ ᱵᱟᱵᱟ, ᱡᱚᱦᱟᱨ᱾ ᱡᱚᱦᱟᱨ, ᱡᱚᱦᱟᱨ᱾ ᱞᱟᱦᱟ ᱛᱮᱜᱮ ᱱᱟᱥᱮᱱᱟᱜ ᱫᱤᱥᱚᱢ ᱦᱚᱲ ᱠᱚ ᱩᱯᱨᱩᱢ ᱵᱚᱱ ᱞᱟᱹᱭ ᱧᱚᱜ ᱠᱚᱣᱟ᱾ ᱟᱹᱞᱤᱧ ᱫᱚ ᱱᱟᱦᱟᱜ ᱥᱩᱱᱤᱞ ᱥᱚᱨᱮᱱ ᱟᱨ ᱫᱩᱵᱨᱟᱡᱽᱯᱩᱨ ᱢᱟᱹᱡᱷᱤ ᱵᱟᱵᱟ᱾ ᱟᱫᱚ ᱢᱟᱥᱮ, ᱛᱮᱦᱮᱧ ᱱᱚᱰᱮ ᱟᱯᱮ ᱨᱟᱡᱽᱱᱚᱜᱚᱨ ᱥᱤᱫᱩ ᱠᱟᱹᱱᱦᱩ ᱪᱷᱚᱠ ᱨᱮ ᱱᱩᱱ ᱢᱟᱨᱟᱝ ᱜᱷᱚᱴᱚᱱᱟ ᱜᱷᱚᱴᱟᱣ ᱮᱱᱟ, ᱟᱨ ᱱᱚᱣᱟ ᱨᱮ ᱮᱱᱠᱷᱟᱱ ᱟᱵᱚᱨᱮᱱ ᱡᱟᱦᱟᱸ ᱱᱚᱰᱮ ᱢᱮᱱᱟᱜ ᱵᱚᱱ ᱥᱚᱨᱟᱭᱠᱮᱞᱟ ᱵᱤᱫᱷᱟᱱ ᱥᱚᱵᱷᱟ ᱠᱷᱚᱱᱟᱜ, ᱡᱮ ᱵᱟᱝ ᱟᱵᱚᱨᱮᱱ ᱡᱟᱦᱟᱸᱭ ᱵᱤᱫᱷᱟᱭᱚᱠ ᱠᱚ, ᱥᱟᱝᱥᱟᱫ ᱠᱚ, ᱩᱱᱠᱩ ᱠᱚᱣᱟᱜ ᱜᱚᱲᱚ ᱛᱟᱦᱮᱸ ᱠᱟᱱᱟ ᱡᱮ ᱵᱟᱝ, ᱦᱮᱡ ᱞᱮᱱᱟ ᱥᱮ ᱵᱟᱠᱚ ᱦᱮᱡᱼᱟ? ᱡᱟᱦᱟᱸ ᱛᱤᱱᱟᱹᱜ ᱜᱮ ᱨᱟᱡᱽᱱᱤᱛᱤᱠ ᱦᱚᱲ ᱠᱚ ᱛᱟᱦᱮᱸ ᱠᱟᱱᱟ, ᱩᱱᱠᱩ ᱠᱚᱣᱟᱜ ᱫᱚ ᱜᱚᱲᱚ ᱫᱚ ᱵᱟᱭ ᱛᱟᱦᱮᱸ ᱠᱟᱱᱟ᱾ ᱚᱸᱰᱮ ᱡᱟᱦᱟᱸ ᱛᱤᱱᱟᱹᱜ ᱜᱮ ᱥᱚᱢᱟᱡᱽ ᱨᱮᱱ ᱦᱚᱲ ᱠᱚ ᱢᱮᱱᱟᱜ ᱵᱚᱱᱟ, ᱦᱮᱸ ᱪᱮ, ᱱᱚᱣᱟ ᱟᱹᱛᱩ ᱨᱤᱱᱤᱡ ᱢᱟᱹᱡᱷᱤ ᱵᱟᱵᱟ, ᱯᱟᱨᱜᱟᱱᱟ ᱵᱟᱵᱟ, ᱱᱚᱰᱮ ᱜᱟᱢᱫᱮᱥ ᱨᱤᱱᱤᱡ, ᱟᱨ ᱥᱟᱶᱛᱮ ᱟᱹᱛᱩ ᱦᱚᱲ ᱜᱮ ᱱᱚᱣᱟ ᱜᱚᱲᱚ ᱥᱚᱯᱚᱦᱚᱫ ᱠᱚ ᱛᱟᱦᱮᱸ ᱠᱟᱱᱟ᱾ ᱟᱨ ᱥᱟᱶᱛᱮ ᱚᱱᱟ ᱡᱟᱦᱟᱸ ᱨᱟᱛᱩ ᱦᱟᱸᱥᱫᱟᱜ ᱠᱟᱱᱟᱭ, ᱩᱱᱤ ᱫᱚ ᱱᱚᱰᱮᱱᱤᱡ ᱦᱚᱲ ᱠᱟᱱ ᱜᱮᱭᱟᱭ᱾ ᱟᱪᱪᱷᱟ᱾ ᱟᱨ ᱚᱱᱟ ᱫᱚ ᱜᱷᱚᱴᱱᱟ ᱫᱚ ᱱᱚᱝᱠᱟ ᱜᱷᱚᱴᱟᱣ ᱮᱱᱟ ᱠᱤ 16 ᱛᱟᱹᱨᱤᱠᱷ ᱵᱩᱫᱷᱵᱟᱨ ᱛᱟᱦᱮᱸ ᱠᱟᱱᱟ᱾ ᱤᱱᱟᱹ ᱦᱤᱞᱳᱜ ᱞᱟᱜᱽᱵᱷᱟᱜᱽ 7 ᱵᱟᱡᱮ ᱞᱮᱠᱟ ᱚᱱᱟ ᱜᱟᱹᱰᱤ ᱦᱤᱡᱩᱜ ᱠᱟᱱ ᱛᱟᱦᱮᱸ ᱴᱟᱴᱟ ᱥᱮᱫ ᱠᱷᱚᱱ᱾ ᱟᱨ ᱚᱱᱟ ᱜᱟᱹᱰᱤ ᱛᱮ ᱚᱱᱟ ᱫᱚ ᱛᱷᱟᱯᱲᱮ ᱵᱟᱡᱟᱣ ᱠᱮᱫᱮᱭᱟ᱾ ᱚᱱᱟ ᱯᱟᱹᱪᱷᱞᱟᱹ ᱯᱟᱦᱴᱟ ᱨᱮ ᱚᱱᱟ ᱳᱵᱷᱟᱨᱞᱳᱰ ᱡᱚᱠᱷᱚᱱ ᱠᱚ ᱞᱳᱰᱟ ᱥᱮ, ᱮᱱᱠᱷᱟᱱ ᱯᱟᱹᱪᱷᱞᱟᱹ ᱯᱟᱦᱴᱟ ᱨᱮᱠᱚ ᱞᱟᱜᱟᱣᱟ ᱢᱤᱫᱴᱤᱡ ᱯᱟᱹᱛᱤ ᱞᱮᱠᱟᱱᱟᱜ, ᱚᱱᱟ ᱯᱟᱹᱛᱤ ᱛᱮ ᱩᱱᱤ ᱛᱷᱟᱯᱲᱮ ᱵᱟᱡᱟᱣ ᱞᱮᱱ ᱛᱟᱦᱮᱸᱫ᱾ ᱟᱫᱚ ᱤᱱᱟᱹ ᱧᱤᱫᱟᱹ ᱦᱚᱸ ᱡᱟᱢ ᱛᱟᱦᱮᱸ ᱠᱟᱱ ᱛᱟᱦᱮᱸᱫ᱾ ᱵᱮᱦᱛᱟᱨ ᱤᱞᱟᱡᱽ ᱞᱟᱹᱜᱤᱫ ᱟᱞᱮ ᱟᱥᱣᱟᱥᱚᱱ ᱠᱚ ᱧᱟᱢ ᱞᱮᱫ ᱛᱟᱦᱮᱸᱫ ᱱᱚᱰᱮ ᱜᱨᱟᱢ ᱥᱚᱵᱷᱟ᱾ ᱩᱱᱤ ᱵᱮᱦᱛᱟᱨ ᱤᱞᱟᱡᱽ ᱨᱟᱛᱩ ᱦᱟᱸᱥᱫᱟ᱾ ᱞᱟᱹᱜᱤᱫ ᱢᱮᱱᱛᱮ, ᱟᱨ TMH ᱨᱮ ᱮᱰᱢᱤᱴ ᱨᱮᱱᱟᱜ ᱠᱚ ᱢᱮᱱ ᱠᱮᱜᱼᱟ᱾ ᱮᱱᱠᱷᱟᱱ ᱵᱟᱨᱛᱟ ᱦᱚᱸ ᱦᱩᱭᱮᱱᱟ ᱡᱮ ᱦᱳᱭ, ᱥᱟᱹᱨᱤᱜᱮ TMH ᱨᱮ ᱮᱰᱢᱤᱴ ᱫᱚ ᱦᱩᱭ ᱟᱠᱟᱱᱟ, ᱞᱮᱠᱤᱱ ᱠᱚ ᱧᱮᱞ ᱠᱮᱜᱼᱟ ᱡᱮ ᱯᱩᱭᱥᱟᱹ ᱨᱮᱱᱟᱜ ᱯᱟᱞᱮ ᱫᱚᱢᱮ ᱥᱚᱠᱛᱚ ᱵᱟᱲᱦᱟᱣ ᱤᱫᱤᱜ ᱠᱟᱱᱟ ᱪᱟᱨᱡᱽ᱾ ᱟᱫᱚ ᱩᱱᱤ ᱫᱚ ᱵᱮᱦᱛᱟᱨ ᱫᱚ ᱵᱟᱭ ᱦᱩᱭ ᱞᱮᱱᱟ᱾ ᱩᱱᱤ ᱫᱚ TMH ᱠᱷᱚᱱ ᱤᱭᱟᱹ ᱠᱚ ᱨᱮᱯᱷᱟᱨ ᱠᱮᱫᱮᱭᱟ ᱚᱱᱟ ᱨᱟᱸᱪᱤ ᱨᱤᱢᱥ᱾ ᱩᱱᱤ ᱚᱸᱰᱮ ᱜᱮ ᱵᱚᱸᱜᱟ ᱛᱟᱞᱟᱭᱮᱱᱟ᱾ ᱟᱫᱚ ᱚᱱᱟ ᱤᱫᱤ ᱠᱟᱛᱮ ᱜᱮ 22 ᱛᱟᱹᱨᱤᱠᱷ ᱩᱱᱤᱭᱟᱜ ᱵᱚᱸᱜᱟ ᱛᱟᱞᱟ ᱦᱩᱭᱮᱱᱟ, 23 ᱟᱨ ᱛᱮᱦᱮᱧ 24 ᱛᱟᱹᱨᱤᱠᱷ ᱦᱩᱭᱮᱱᱟ᱾ ᱟᱫᱚ ᱦᱚᱞᱟ ᱛᱟᱨᱟᱥᱤᱧ 7 ᱵᱟᱡᱮ ᱞᱮᱠᱟ ᱱᱚᱰᱮ ᱱᱟᱦᱟᱜ ᱟᱵᱚ ᱡᱚᱱᱚᱢ ᱟᱹᱛᱩ ᱫᱤᱥᱚᱢ ᱠᱚ ᱟᱹᱜᱩ ᱠᱮᱫᱮᱭᱟ ᱱᱚᱰᱮ᱾ ᱟᱨ ᱚᱸᱰᱮ ᱜᱮ ᱠᱷᱚᱡ ᱩᱭᱦᱟᱹᱨ ᱮᱱᱟ ᱡᱮ ᱚᱱᱮ ᱡᱮ ᱯᱨᱚᱥᱟᱥᱚᱱ ᱥᱟᱶ ᱡᱟᱦᱟᱸ ᱠᱟᱛᱷᱟ ᱦᱩᱭ ᱞᱮᱱᱟ ᱡᱮ ᱡᱩᱫᱤ ᱱᱩᱭ ᱦᱚᱲ ᱡᱟᱦᱟᱱᱟᱜ ᱪᱤᱠᱟᱹᱜᱼᱟᱭ, ᱢᱟᱱᱮ ᱢᱮᱰᱤᱠᱮᱞ ᱡᱟᱦᱟᱸ ᱴᱨᱤᱴᱢᱮᱱᱴ ᱪᱟᱞᱟᱜ ᱠᱟᱱᱟ, ᱚᱱᱟ ᱢᱟ ᱪᱟᱞᱟᱜ ᱠᱟᱱ ᱜᱮᱭᱟ, ᱡᱩᱫᱤ ᱴᱨᱤᱴᱢᱮᱱᱴ ᱦᱩᱭᱩᱜ ᱥᱟᱶ ᱥᱟᱶᱛᱮ ᱡᱩᱫᱤ ᱵᱟᱭ ᱵᱮᱥ ᱩᱛᱟᱹᱨᱚᱜᱼᱟ ᱟᱨ ᱡᱩᱫᱤ ᱵᱚᱸᱜᱟ ᱛᱟᱞᱟᱜᱼᱟ, ᱮᱱᱠᱷᱟᱱ ᱚᱱᱠᱟᱱ ᱥᱛᱷᱤᱛᱤ ᱨᱮᱫᱚ ᱯᱨᱚᱥᱟᱥᱚᱱ ᱦᱚᱸᱠᱚ ᱢᱮᱱᱟ ᱡᱮ ᱡᱟᱢ ᱯᱮ ᱨᱳᱰ ᱠᱚᱫᱚ, ᱪᱮᱫᱟᱜ ᱥᱮ ᱛᱚᱵᱮ ᱟᱱᱟᱜ ᱢᱩᱣᱟᱹᱡᱟ ᱠᱚ ᱧᱟᱢᱚᱜᱼᱟ᱾ ᱟᱫᱚ ᱚᱱᱠᱟᱱ ᱥᱛᱷᱤᱛᱤ ᱠᱟᱛᱮ ᱦᱚᱞᱟ ᱠᱷᱚᱱ ᱫᱚ ᱡᱟᱢ ᱛᱟᱦᱮᱸ ᱠᱟᱱᱟ᱾ ᱟᱨ ᱡᱟᱢ ᱨᱮ ᱥᱟᱱᱟᱢ ᱟᱹᱛᱩ ᱦᱚᱲ ᱠᱚ ᱛᱟᱦᱮᱸ ᱠᱟᱱᱟ, ᱢᱟᱹᱡᱷᱤ ᱵᱟᱵᱟᱭ ᱛᱟᱦᱮᱸ ᱠᱟᱱᱟ, ᱯᱟᱨᱜᱟᱱᱟ ᱵᱟᱵᱟ ᱠᱚ ᱛᱟᱦᱮᱸ ᱠᱟᱱᱟ ᱱᱚᱰᱮ ᱜᱟᱢᱫᱮ ᱥᱤᱵᱽᱜᱟᱲ ᱨᱮᱱ, ᱟᱨ ᱥᱟᱶᱛᱮ ᱟᱹᱞᱤᱧ ᱦᱚᱸᱞᱤᱧ ᱛᱟᱦᱮᱸ ᱠᱟᱱ ᱜᱮᱭᱟ, ᱟᱨᱦᱚᱸ ᱠᱚᱲᱟ ᱠᱚᱠᱚ ᱛᱟᱦᱮᱸ ᱠᱟᱱᱟ᱾ ᱟᱨ ᱡᱟᱢ ᱞᱮ ᱥᱚᱯᱷᱚᱞ ᱞᱮ ᱠᱚᱨᱟᱣ ᱠᱮᱜᱼᱟ᱾ ᱛᱮᱦᱮᱧ ᱱᱚᱜᱼᱚᱭ ᱱᱟᱦᱟᱜ ᱛᱤᱱᱟᱹᱜ ᱥᱟᱰᱮ ᱠᱟᱱᱟ ᱱᱤᱛᱚᱜ? 2:30 ᱦᱩᱭᱩᱜ ᱞᱟᱹᱜᱤᱫ ᱱᱤᱛᱚᱜ᱾ ᱛᱮᱦᱮᱧ ᱢᱩᱪᱟᱹᱫ ᱣᱟᱨᱛᱟ ᱦᱩᱭᱮᱱᱟ᱾ ᱟᱨ DC ᱥᱟᱦᱟᱵ ᱱᱟᱦᱟᱜ ᱱᱩᱠᱩ ᱵᱷᱮᱡᱟ ᱟᱠᱟᱫ ᱠᱚᱣᱟ, ᱟᱡᱨᱮᱱ ᱡᱟᱦᱟᱸ ᱠᱟᱹᱢᱤᱭᱟᱹ ᱠᱚᱲᱟ ᱠᱚ ᱵᱟᱝᱵᱚᱱ ᱢᱮᱱᱟ ᱞᱟᱛᱟᱨ ᱨᱮ, DSP rank ᱨᱮᱱ, ᱛᱷᱟᱱᱟ ᱯᱨᱚᱵᱷᱟᱨᱤ ᱢᱮᱱᱟᱜ ᱠᱚᱣᱟ, ᱟᱨᱦᱚᱸ ᱚᱠᱚᱭ ᱠᱚᱪᱚᱝ ᱢᱮᱱᱟᱜ ᱠᱚᱣᱟ, ᱩᱱᱠᱩ ᱠᱚ ᱦᱮᱡ ᱟᱠᱟᱱᱟ᱾ ᱩᱱᱠᱩ ᱱᱚᱣᱟ ᱥᱟᱸᱫᱮᱥ ᱠᱚ ᱟᱹᱜᱩ ᱠᱮᱜᱼᱟ ᱡᱮ ᱡᱟᱦᱟᱸ ᱨᱳᱰ ᱨᱮ ᱮᱠᱥᱤᱰᱮᱱᱴᱚᱜᱼᱟ ᱠᱚ, ᱦᱤᱴ ᱮᱱᱰ ᱨᱟᱱ ᱨᱮᱱᱟᱜ ᱡᱟᱦᱟᱸ ᱠᱮᱥ ᱢᱮᱱᱟᱜᱼᱟ, ᱚᱱᱟ ᱨᱮ ᱡᱟᱦᱟᱸ ᱢᱩᱣᱟᱡᱟ ᱢᱮᱱᱟᱜᱼᱟ 2 ᱞᱟᱠᱷ ᱨᱩᱯᱤᱭᱟ ᱞᱮᱠᱟᱛᱮ, ᱚᱱᱟ ᱫᱚ ᱱᱤᱛᱚᱜ ᱫᱚ ᱵᱟᱞᱮ ᱮᱢ ᱫᱟᱲᱮᱭᱟᱜᱼᱟ, ᱞᱮᱠᱤᱱ ᱟᱨᱛᱷᱤᱠ ᱥᱚᱦᱟᱭᱚᱛᱟ ᱞᱮᱠᱟ ᱫᱚ ᱱᱟᱦᱟᱜ 1 ᱞᱟᱠᱷ ᱴᱟᱠᱟ ᱠᱚ ᱮᱢ ᱠᱮᱜᱼᱟ᱾ ᱟᱪᱪᱷᱟ᱾ ᱚᱱᱟ ᱫᱚ ᱴᱷᱟᱹᱣᱠᱟᱹᱭᱮᱱᱟ᱾ ᱟᱨ ᱚᱱᱟ ᱫᱚ ᱨᱤᱥᱤᱵᱷ ᱦᱚᱸᱠᱚ ᱨᱤᱥᱤᱵᱷ ᱠᱮᱜᱼᱟ, ᱡᱟᱦᱟᱸ ᱱᱟᱜ ᱟᱵᱚ ᱞᱟᱹᱵᱷᱩᱠ ᱠᱟᱱᱟ ᱠᱚ, ᱡᱟᱦᱟᱸᱭ ᱜᱤᱫᱽᱨᱟᱹ ᱛᱟᱭ, ᱵᱟᱨ ᱦᱚᱲ ᱠᱤᱱ ᱢᱮᱱᱟᱜ ᱠᱤᱱᱟ, ᱩᱱᱠᱤᱱ ᱠᱟᱹᱡ ᱟᱹᱰᱤ ᱞᱤᱪᱟᱹᱲ ᱜᱮᱭᱟ ᱠᱚ, ᱦᱮᱸ ᱥᱮ, ᱯᱩᱣᱟᱨ ᱦᱚᱲ ᱠᱟᱱᱟ ᱠᱚ, ᱟᱫᱚ ᱨᱮᱸᱜᱮᱡ ᱛᱮᱛᱟᱝ ᱢᱮᱱᱟᱜ ᱜᱮᱭᱟ, ᱟᱫᱚ ᱚᱱᱟ ᱫᱚ ᱵᱟᱝ ᱠᱟᱱᱟ, ᱞᱮᱠᱤᱱ ᱟᱵᱚᱣᱟᱜ ᱜᱚᱲᱚ ᱥᱚᱯᱚᱦᱚᱫ ᱫᱚᱢᱮ ᱥᱚᱠᱛᱚ ᱛᱟᱦᱮᱸ ᱠᱟᱱᱟ, ᱚᱱᱟ ᱤᱫᱤ ᱛᱮ ᱛᱮᱦᱮᱧ ᱫᱚ ᱱᱟᱦᱟᱜ 1 ᱞᱟᱠᱷ ᱴᱟᱠᱟ ᱫᱷᱟᱹᱨᱤᱡ ᱦᱚᱸ ᱨᱟᱠᱟᱵ ᱟᱠᱟᱱᱟ᱾ ᱟᱫᱚ ᱟᱞᱮᱭᱟᱜ ᱫᱚ ᱱᱚᱰᱮᱱ ᱜᱨᱟᱢ ᱥᱚᱵᱷᱟ ᱫᱚ ᱯᱨᱮᱥᱟᱨ ᱱᱚᱣᱟ ᱛᱟᱦᱮᱸ ᱠᱟᱱᱟ, ᱱᱩᱠᱩ DC ᱠᱚ ᱴᱷᱮᱡ ᱦᱚᱸ ᱟᱨ ᱡᱮᱞᱟ ᱯᱨᱚᱥᱟᱥᱚᱱ ᱴᱷᱮᱡ ᱦᱚᱸ ᱟᱨ ᱯᱨᱚᱠᱷᱚᱸᱰ ᱯᱨᱚᱥᱟᱥᱚᱱ ᱴᱷᱮᱡ ᱦᱚᱸ, ᱡᱮ ᱩᱱᱤ ᱴᱨᱟᱠ ᱛᱮ ᱡᱟᱦᱟᱸᱭ ᱟᱫᱷᱲᱟᱣ ᱟᱠᱟᱫᱮᱭᱟ, ᱩᱱᱤ ᱢᱟᱹᱞᱤᱠ ᱦᱩᱱᱟᱹᱝ ᱦᱚᱦᱚ ᱨᱮᱱᱟᱜ ᱛᱟᱦᱮᱸ ᱠᱟᱱᱟ᱾ ᱞᱮᱠᱤᱱ ᱱᱩᱠᱩ ᱩᱱᱠᱩ ᱵᱟᱝ ᱠᱚ ᱦᱚᱦᱚ ᱫᱟᱲᱮᱭᱟᱫᱟ, ᱵᱤᱯᱷᱚᱞ ᱜᱮᱭᱟ ᱠᱚ᱾ ᱛᱮᱦᱮᱧᱟᱜ ᱥᱚᱨᱠᱟᱨᱤ ᱛᱚᱱᱛᱨᱚ ᱩᱱᱟᱹᱜ ᱥᱚᱠᱛᱚ ᱤᱭᱟᱹ, ᱢᱟᱱᱮ ᱞᱟᱵᱲᱩᱡ ᱪᱟᱵᱟ ᱟᱠᱟᱱᱟ, ᱢᱟᱱᱮ ᱩᱱᱟᱹᱜ ᱦᱤᱡᱲᱟ ᱪᱟᱵᱟ ᱟᱠᱟᱱᱟ, ᱡᱮ ᱚᱱᱟ ᱨᱚᱲ ᱠᱟᱹᱡ ᱟᱹᱞᱤᱧ ᱤᱭᱟᱹ ᱜᱮᱞᱤᱧ ᱵᱩᱡᱷᱟᱹᱣᱮᱫᱼᱟ, ᱢᱟᱱᱮ ᱠᱳᱱᱳ ᱤᱭᱟᱹ ᱜᱮ ᱵᱟᱹᱪᱩᱜᱼᱟ, ᱫᱟᱲᱮ ᱵᱟᱹᱪᱩᱜᱼᱟ ᱚᱱᱟᱨᱮ᱾ ᱡᱟᱦᱟᱸ ᱞᱮᱠᱟ ᱯᱟᱠᱟᱲ ᱢᱮᱱᱟᱜᱼᱟ ᱪᱮ ᱥᱟᱥᱚᱱ, ᱯᱨᱚᱥᱟᱥᱚᱱ ᱟᱨ ᱥᱚᱥᱟᱥᱚᱱ ᱨᱮ᱾ ᱟᱪᱪᱷᱟ ᱢᱟᱹᱡᱷᱤ ᱵᱟᱵᱟ, ᱛᱮᱦᱮᱧ ᱡᱮ ᱱᱚᱜᱼᱚᱭ ᱵᱚᱱ ᱞᱟᱹᱭ ᱠᱮᱜᱼᱟ ᱡᱮ ᱱᱚᱣᱟ ᱪᱷᱮᱛᱨᱚ ᱨᱮᱱ ᱡᱟᱦᱟᱸᱭ ᱞᱳᱠᱟᱞ ᱵᱤᱫᱷᱟᱭᱚᱠ ᱠᱟᱱᱟ ᱠᱚ, ᱥᱟᱝᱥᱟᱫ ᱠᱟᱱᱟ ᱠᱚ, ᱱᱩᱠᱩ ᱠᱚ ᱵᱟᱝ ᱠᱚ ᱦᱮᱡ ᱞᱮᱱᱟ᱾ ᱟᱨ ᱠᱮᱵᱚᱞ ᱟᱨ ᱠᱮᱵᱚᱞ ᱢᱟᱱᱮ ᱥᱟᱢᱟᱡᱤᱠ ᱦᱚᱲᱛᱮ ᱱᱚᱣᱟ ᱢᱟᱝ ᱡᱟᱦᱟᱸ ᱞᱮᱠᱟ ᱛᱮᱜᱮ ᱯᱩᱨᱟᱹᱣ ᱠᱮᱜᱼᱟ ᱵᱚᱱ᱾ ᱮᱱᱠᱷᱟᱱ ᱱᱩᱠᱩ ᱢᱟᱥᱮ ᱱᱚᱝᱠᱟᱱ ᱢᱟᱨᱟᱝ ᱦᱚᱲ ᱵᱤᱫᱷᱟᱭᱚᱠ ᱠᱚ ᱥᱟᱝᱥᱟᱫ ᱤᱫᱤ ᱠᱟᱛᱮ ᱠᱚ ᱪᱮᱫ ᱵᱚ ᱨᱚᱲᱟ? ᱮᱠᱫᱚᱢ ᱱᱚᱣᱟ ᱟᱹᱰᱤ ᱤᱭᱟᱹ ᱜᱮ ᱵᱩᱡᱷᱟᱹᱜ ᱠᱟᱱᱟ ᱨᱚᱲ ᱨᱮ, ᱡᱮ ᱟᱵᱚ ᱡᱟᱦᱟᱸᱭ ᱛᱤ ᱛᱷᱟᱢ ᱠᱟᱛᱮ, ᱡᱟᱦᱟᱸᱭ ᱡᱮ ᱫᱟᱵᱟᱣ ᱠᱟᱛᱮ, ᱵᱚᱴᱚᱢ ᱫᱟᱵᱟᱣ ᱠᱟᱛᱮ ᱡᱟᱦᱟᱸᱭ ᱵᱚᱱ ᱡᱤᱛᱠᱟᱹᱨ ᱟᱠᱟᱫᱮᱭᱟ, ᱟᱵᱚ ᱫᱚᱵᱚᱱ ᱩᱭᱦᱟᱹᱨ ᱠᱮᱜᱼᱟ ᱠᱤ ᱟᱵᱚᱨᱮᱱ ᱦᱚᱲ ᱠᱟᱱᱟ ᱠᱚ, ᱟᱵᱚ ᱥᱚᱢᱟᱡᱽ ᱠᱚᱵᱚᱱ ᱫᱟᱲᱮ ᱟᱠᱟᱫ ᱠᱚᱣᱟ, ᱨᱤᱡᱟᱨᱵᱷᱮᱥᱚᱱ ᱥᱤᱴ ᱠᱚᱠᱚ ᱫᱟᱲᱮ ᱟᱠᱟᱫᱟ, ᱚᱱᱠᱟ ᱵᱩᱡᱷᱟᱹᱜ ᱠᱟᱱ ᱛᱟᱦᱮᱸᱫ᱾ ᱞᱮᱠᱤᱱ ᱱᱤᱛᱚᱜ ᱵᱩᱡᱷᱟᱹᱜ ᱠᱟᱱᱟ ᱠᱤ ᱩᱱᱠᱩ ᱫᱚ ᱯᱟᱨᱴᱤ ᱥᱛᱚᱨ ᱨᱮᱱ ᱦᱚᱲ ᱠᱟᱱᱟ ᱠᱚ᱾ ᱯᱟᱨᱴᱤ ᱥᱛᱚᱨ ᱨᱮᱱ ᱫᱚ ᱯᱟᱨᱴᱤ ᱮᱡᱮᱱᱰᱟ ᱛᱮ ᱪᱟᱞᱟᱜᱼᱟ᱾ ᱚᱱᱟ ᱞᱟᱹᱜᱤᱫ ᱛᱮ ᱛᱮᱦᱮᱧ ᱥᱚᱢᱟᱡᱽ ᱨᱮᱱ ᱦᱚᱲ ᱠᱚ ᱜᱩᱡᱩᱜ ᱠᱟᱱᱟ ᱥᱮ ᱠᱚ ᱪᱤᱠᱟᱹᱜ ᱠᱟᱱᱟ, ᱚᱱᱟ ᱧᱮᱧᱮᱞ ᱞᱟᱹᱜᱤᱫ ᱫᱚ ᱵᱟᱹᱪᱩᱜ ᱠᱚᱣᱟ᱾ ᱩᱱᱠᱩ ᱫᱚ ᱟᱠᱚᱣᱟᱜ ᱪᱮᱫ ᱞᱮᱠᱟᱛᱮ ᱯᱚᱠᱮᱴ ᱠᱚ ᱯᱮᱨᱮᱡᱟ, ᱟᱠᱚᱣᱟᱜ ᱪᱮᱫ ᱞᱮᱠᱟ ᱜᱤᱫᱽᱨᱟᱹ ᱯᱤᱫᱽᱨᱟᱹ ᱱᱟᱯᱟᱭ ᱠᱚ ᱛᱟᱦᱮᱱᱟ, ᱩᱱᱠᱩ ᱫᱚ ᱟᱠᱚᱣᱟᱜ ᱪᱤᱱᱛᱟᱹ ᱢᱮᱱᱟᱜ ᱛᱟᱠᱚᱣᱟ᱾ ᱢᱮᱱᱠᱷᱟᱱ ᱟᱵᱚ ᱛᱮᱦᱮᱧ ᱡᱩᱫᱤ ᱥᱚᱢᱟᱡᱽ ᱞᱟᱹᱜᱤᱫ ᱵᱚᱱ ᱟᱬᱜᱚ ᱟᱠᱟᱱᱟ, ᱪᱮ ᱵᱟᱝ ᱟᱵᱚᱭᱤᱡ ᱵᱟᱵᱟ ᱞᱮᱠᱟᱱ ᱦᱚᱲ ᱡᱩᱫᱤ ᱛᱮᱦᱮᱧ ᱵᱚᱸᱜᱟ ᱛᱟᱞᱟᱭᱮᱱᱟ, ᱮᱱᱠᱷᱟᱱ ᱟᱵᱚ ᱵᱚᱱ ᱪᱤᱱᱛᱟᱹ ᱠᱮᱫ ᱛᱮ ᱱᱟᱦᱟᱜ ᱛᱮᱦᱮᱧ ᱫᱚ ᱨᱳᱰ ᱨᱮᱵᱚᱱ ᱦᱮᱡ ᱟᱠᱟᱱᱟ᱾ ᱮᱱᱠᱷᱟᱱ ᱩᱱᱠᱩ ᱡᱟᱦᱟᱸᱭ ᱵᱤᱱ ᱢᱮᱱᱮᱫᱼᱟ ᱠᱤ MLA ᱪᱮ MP, ᱩᱱᱠᱩ ᱫᱚ ᱟᱵᱚ ᱥᱚᱢᱟᱡᱽ ᱞᱟᱹᱜᱤᱫ ᱪᱤᱱᱛᱟᱹ ᱵᱟᱹᱪᱩᱜ ᱛᱟᱠᱚᱣᱟ᱾ ᱩᱱᱠᱩ ᱫᱚᱠᱚ ᱢᱮᱱᱟ ᱠᱤ ᱵᱷᱳᱴ ᱦᱤᱡᱩᱜᱼᱟ, ᱟᱨᱦᱚᱸ ᱯᱩᱭᱥᱟᱹ ᱛᱮᱞᱮ ᱠᱤᱨᱤᱧ ᱠᱚᱣᱟ, ᱚᱱᱟ ᱠᱚ ᱠᱤᱨᱤᱧ ᱟᱹᱠᱷᱨᱤᱧ ᱪᱟᱞᱟᱜᱼᱟ ᱱᱚᱰᱮ ᱫᱚ ᱞᱮᱛᱟᱲ ᱜᱮ᱾ ᱟᱨ ᱚᱱᱟ ᱡᱤᱱᱤᱥ ᱜᱮ ᱱᱤᱛᱚᱜ ᱫᱷᱟᱹᱨᱤᱡ ᱦᱮᱡ ᱤᱫᱤᱜ ᱠᱟᱱᱟ᱾ ᱟᱫᱚ ᱚᱱᱟ ᱠᱚᱫᱚᱞᱮ, ᱟᱞᱮ ᱦᱚᱸᱞᱮ ᱢᱩᱦᱤᱢ ᱞᱮ ᱪᱟᱞᱟᱣ ᱟᱠᱟᱫ ᱠᱤ ᱚᱱᱟ ᱫᱚᱵᱚᱱ ᱪᱟᱵᱟᱭᱟ ᱠᱟᱹᱡ ᱠᱟᱹᱡ ᱛᱮ᱾ ᱡᱟᱦᱟᱸ ᱡᱮ ᱥᱤᱥᱴᱮᱢ ᱠᱚ ᱵᱮᱱᱟᱣ ᱟᱠᱟᱫ ᱥᱮ, ᱡᱮ ᱱᱩᱠᱩ, ᱡᱮ ᱱᱚᱣᱟ ᱯᱩᱭᱥᱟᱹ ᱟᱨ ᱫᱮᱱ ᱵᱷᱳᱴ, ᱚᱱᱟ ᱫᱚ ᱠᱟᱹᱡ ᱠᱟᱹᱡ ᱛᱮ ᱠᱚᱥᱪᱮᱱ ᱱᱤᱛᱚᱜ ᱫᱚ ᱫᱟᱜᱟᱣ ᱮᱦᱚᱵᱚᱜᱼᱟ᱾ ᱡᱮ ᱠᱩᱞᱤ ᱠᱚᱣᱟ ᱞᱮ ᱡᱮ, "ᱵᱷᱟᱹᱭ, ᱟᱢ ᱥᱚᱢᱟᱡᱽ ᱞᱟᱹᱜᱤᱫ ᱪᱮᱫ ᱮᱢ ᱠᱟᱹᱢᱤ ᱟᱠᱟᱫᱟ?" ᱪᱚᱞᱚ, ᱮᱱᱠᱷᱟᱱ ᱱᱤᱛᱚᱝ ᱟᱵᱚ ᱦᱤᱡᱩᱜ ᱠᱟᱱ ᱥᱚᱢᱚᱭ ᱚᱠᱛᱚ ᱞᱟᱹᱜᱤᱫ ᱛᱮ ᱥᱟᱢᱟᱡᱤᱠ ᱦᱚᱲ ᱠᱚ ᱡᱟᱜᱽᱨᱩᱠᱛᱟ ᱤᱫᱤ ᱠᱟᱛᱮ ᱪᱮᱫ ᱵᱚ ᱞᱟᱹᱭ ᱟᱠᱚᱣᱟ? ᱡᱟᱜᱽᱨᱩᱠᱛᱟ ᱤᱫᱤ ᱠᱟᱛᱮ ᱱᱚᱣᱟ ᱜᱮᱞᱤᱧ ᱢᱮᱱᱟ ᱠᱤ ᱚᱞ ᱯᱟᱲᱦᱟᱣ ᱱᱤᱛᱚᱜ ᱟᱹᱰᱤ ᱥᱚᱠᱛᱚ ᱫᱚᱨᱠᱟᱨᱚᱜ ᱠᱟᱱᱟ᱾ ᱦᱮᱸ ᱪᱮ, ᱚᱞᱚᱜ ᱯᱟᱲᱦᱟᱜ ᱢᱟᱠᱚ ᱜᱤᱫᱽᱨᱟᱹ ᱠᱚ, ᱟᱨ ᱚᱞᱚᱜ ᱯᱟᱲᱦᱟᱣ ᱠᱚ ᱥᱟᱛ ᱥᱟᱛ ᱵᱷᱳᱴ ᱡᱟᱦᱟᱸ ᱢᱮᱱᱟᱜᱼᱟ, ᱚᱱᱟ ᱟᱹᱰᱤ ᱢᱟᱨᱟᱝ ᱫᱟᱲᱮ ᱠᱟᱱᱟ ᱞᱳᱠᱛᱟᱱᱛᱨᱚ ᱨᱮᱱᱟᱜ᱾ ᱟᱨ ᱚᱱᱟ ᱛᱮᱜᱮ MLA ᱟᱨ MP ᱠᱚ ᱪᱩᱱᱟᱹᱜᱼᱟ᱾ ᱮᱱᱠᱷᱟᱱ ᱚᱱᱟ ᱵᱷᱳᱴ ᱡᱮᱢᱚᱱ ᱥᱚᱪ ᱥᱚᱢᱟᱡᱽ ᱠᱟᱛᱮ ᱵᱚᱱ ᱮᱢ ᱢᱟ, ᱛᱟᱠᱤ ᱟᱵᱚᱣᱟᱜ ᱡᱟᱦᱟᱸᱭ ᱨᱚᱲᱟ, ᱚᱱᱟ ᱪᱮᱛᱟᱱ ᱢᱤᱫᱴᱤᱡ ᱫᱚᱨᱵᱟᱨ ᱟᱠᱷᱲᱟ ᱢᱮᱱᱟᱜᱼᱟ, ᱢᱤᱫᱴᱤᱡ ᱫᱚ ᱞᱳᱠᱥᱚᱵᱷᱟ ᱢᱮᱱᱟᱜᱼᱟ, ᱢᱤᱫᱴᱤᱡ ᱫᱚ ᱵᱤᱫᱷᱟᱱ ᱥᱚᱵᱷᱟ ᱢᱮᱱᱟᱜᱼᱟ ᱥᱴᱮᱴ ᱨᱮᱫᱚ᱾ ᱦᱮᱸ ᱪᱮ, ᱚᱸᱰᱮ ᱚᱱᱟ ᱫᱚᱨᱵᱟᱨ ᱟᱠᱷᱲᱟ ᱨᱮ ᱟᱵᱚᱣᱟᱜ ᱡᱟᱦᱟᱸᱭ ᱨᱚᱲᱮ ᱫᱟᱲᱮᱭᱟᱜᱼᱟ, ᱚᱱᱠᱟᱱ ᱦᱚᱲ ᱵᱚᱱ ᱵᱷᱮᱡᱟ ᱠᱚᱢᱟ᱾ ᱟᱨ ᱡᱩᱫᱤ ᱯᱟᱨᱴᱤ ᱥᱛᱚᱨ ᱨᱤᱱᱤᱡ ᱦᱚᱲ ᱠᱟᱱ ᱨᱮᱦᱚᱸ, JMM ᱦᱚᱸ, BJP ᱦᱚᱸ, ᱠᱚᱝᱜᱨᱮᱥ ᱦᱚᱸ, ᱩᱱᱤ ᱥᱟᱶ ᱦᱚᱸ ᱵᱟᱨᱜᱮᱱᱤᱝ ᱛᱟᱦᱮᱱ ᱢᱟ, ᱡᱮ ᱟᱞᱮ ᱡᱩᱫᱤ ᱵᱷᱳᱴ ᱞᱮ ᱮᱢᱟᱢ ᱠᱷᱟᱱ ᱫᱚ ᱪᱮᱫ ᱞᱟᱹᱜᱤᱫ ᱞᱮ ᱮᱢᱟᱢ ᱠᱟᱱᱟ? ᱟᱞᱮ ᱞᱟᱹᱜᱤᱫ, ᱟᱞᱮ ᱜᱚᱲᱚ ᱞᱟᱹᱜᱤᱫ ᱞᱮ ᱮᱢᱟᱢ ᱠᱟᱱᱟ, ᱟᱫᱚ ᱟᱞᱮ ᱞᱟᱹᱜᱤᱫ ᱠᱟᱹᱢᱤ ᱦᱩᱭᱩᱜ ᱢᱟ᱾ ᱡᱩᱫᱤ ᱵᱟᱭ ᱠᱟᱹᱢᱤᱭᱟ, ᱮᱱᱠᱷᱟᱱ ᱦᱤᱡᱩᱜ ᱠᱟᱱ ᱱᱮᱠᱥᱴ 5 ᱥᱟᱞ ᱠᱮ ᱵᱟᱫ ᱦᱟᱨᱟᱣᱮᱭᱟ ᱵᱚᱱ ᱩᱱᱤ᱾ ᱚᱱᱠᱟ ᱡᱟᱜᱽᱨᱩᱠᱚᱜ ᱢᱟ, ᱚᱱᱟ ᱟᱹᱞᱤᱧ ᱥᱟᱸᱫᱮᱥ ᱞᱤᱧ ᱮᱢᱟ ᱠᱚᱣᱟ ᱠᱚᱲᱟ ᱠᱚ, ᱚᱱᱟ ᱠᱮᱴᱮᱡᱚᱜ ᱢᱟ, ᱚᱞᱚᱜ ᱯᱟᱲᱦᱟᱜ ᱛᱮ ᱜᱮᱭᱟᱱ ᱥᱮᱭᱟᱱᱚᱜ ᱢᱟ, ᱱᱤᱥᱪᱚᱭ ᱠᱟᱱᱟ ᱚᱱᱟ ᱵᱟᱫᱞᱟᱣ ᱦᱩᱭᱩᱜᱼᱟ᱾ ᱪᱚᱞᱚ, ᱪᱚᱞᱚ, ᱟᱹᱰᱤ ᱟᱹᱰᱤ ᱥᱟᱨᱦᱟᱣ ᱢᱟᱹᱡᱷᱤ ᱵᱟᱵᱟ᱾ ᱠᱟᱛᱷᱟ ᱡᱟᱦᱟᱸ ᱫᱚ ᱛᱮᱦᱮᱧ ᱱᱚᱣᱟ ᱨᱳᱰ ᱡᱟᱢ ᱵᱟᱵᱚᱫ ᱛᱮ ᱡᱮᱞ ᱠᱮᱢᱯ ᱠᱷᱚᱱᱟᱜ ᱡᱟᱦᱟᱸ ᱱᱮᱛᱟᱡᱤ ᱫᱟᱫᱟ ᱯᱨᱮᱢ ᱢᱟᱨᱰᱤ ᱨᱚᱲ ᱠᱮᱜᱼᱟᱭ ᱟᱨ ᱱᱚᱰᱮ ᱫᱩᱵᱨᱟᱡᱽᱯᱩᱨ ᱢᱟᱹᱡᱷᱤ ᱵᱟᱵᱟ ᱥᱩᱱᱤᱞ ᱥᱚᱨᱮᱱ ᱜᱚᱢᱠᱮ ᱛᱟᱠᱚ᱾ ᱱᱚᱜᱼᱚᱭ ᱡᱮ ᱛᱮᱦᱮᱧ ᱱᱩᱱ ᱢᱟᱨᱟᱝ ᱜᱷᱚᱴᱚᱱ ᱨᱮ ᱡᱟᱦᱟᱸ ᱟᱵᱚ ᱟᱥ ᱟᱨ ᱟᱥᱟ ᱛᱟᱦᱮᱱᱟ ᱡᱮ ᱡᱟᱦᱟᱸ ᱞᱳᱠᱛᱟᱱᱛᱨᱟ ᱫᱤᱥᱚᱢ ᱠᱟᱱᱟ, ᱟᱵᱚ ᱢᱤᱫᱴᱟᱝ ᱵᱚᱴᱚᱢ ᱮᱢ ᱠᱟᱛᱮ, ᱯᱟᱣᱟᱨ ᱮᱢ ᱠᱟᱛᱮ ᱟᱵᱚ ᱵᱤᱫᱷᱟᱱ ᱥᱚᱵᱷᱟ, ᱞᱳᱠ ᱥᱚᱵᱷᱟ ᱵᱚ ᱵᱷᱮᱡᱟ ᱠᱚᱣᱟ ᱟᱵᱚᱨᱮᱱ ᱱᱮᱛᱟ ᱠᱚ, ᱢᱮᱱᱠᱷᱟᱱ ᱩᱱᱠᱩ ᱱᱮᱛᱟ ᱠᱚ ᱛᱮᱦᱮᱧ ᱱᱚᱰᱮ ᱱᱩᱱᱟᱹᱜ ᱢᱟᱨᱟᱝ ᱫᱩᱠ ᱚᱠᱛᱚ ᱨᱮ ᱵᱟᱝ ᱠᱚ ᱥᱟᱢᱟᱝ ᱞᱮᱱᱟ, ᱵᱟᱝ ᱠᱚ ᱨᱚᱲ ᱞᱮᱜᱼᱟ, ᱟᱠᱚᱣᱟᱜ ᱪᱮᱦᱨᱟ ᱵᱟᱝ ᱠᱚ ᱫᱮᱠᱷᱟᱣ ᱞᱮᱜᱼᱟ᱾ ᱱᱚᱣᱟ ᱵᱩᱡᱷᱟᱹᱣ ᱫᱟᱲᱮᱭᱟᱜ ᱠᱟᱱᱟ ᱵᱚᱱ ᱟᱵᱚᱣᱟᱜ ᱞᱳᱠᱛᱚᱱᱛᱨᱟ ᱡᱟᱦᱟᱸ ᱯᱟᱣᱟᱨ ᱢᱮᱱᱟᱜᱼᱟ, ᱪᱮ ᱛᱮᱦᱮᱧ ᱟᱵᱚᱣᱟᱜ ᱵᱷᱟᱨᱚᱛ ᱫᱤᱥᱚᱢ ᱪᱮ ᱥᱤᱧᱚᱛ ᱫᱤᱥᱚᱢ ᱪᱮ ᱵᱟᱝ ᱡᱷᱟᱲᱠᱷᱚᱸᱰ ᱯᱚᱱᱚᱛ ᱚᱠᱟ ᱞᱮᱠᱟ ᱞᱳᱠᱛᱚᱱᱛᱨᱟ ᱛᱮ ᱥᱮᱱᱚᱜ ᱠᱟᱱᱟ, ᱡᱟᱦᱟᱸ ᱫᱚ ᱛᱮᱦᱮᱧ ᱟᱵᱚ ᱫᱩᱠ ᱢᱩᱦᱤᱢ ᱠᱷᱚᱱ ᱟᱵᱚᱨᱮᱱ ᱱᱮᱛᱟ ᱞᱤᱰᱟᱨ ᱠᱚ ᱵᱟᱝ ᱠᱚ ᱜᱚᱲᱚ ᱟᱵᱚᱱ ᱠᱟᱱᱟ ᱟᱨ ᱵᱟᱝ ᱠᱚ ᱚᱣᱟᱨ ᱩᱰᱩᱠ ᱟᱵᱚᱱ ᱠᱟᱱᱟ᱾ ᱛᱮᱦᱮᱧ ᱨᱮ ᱥᱩᱫᱷᱩ ᱥᱚᱢᱟᱡᱽ ᱨᱮᱱ ᱦᱚᱲ ᱥᱩᱢᱩᱝ ᱛᱮ ᱡᱟᱦᱟᱸ ᱱᱚᱣᱟ ᱟᱱᱫᱳᱞᱚᱱ ᱠᱚ ᱠᱷᱟᱲᱟ ᱞᱟᱜᱼᱟ, ᱡᱟᱦᱟᱸ ᱞᱮᱠᱟᱛᱮ ᱩᱫᱽᱜᱟᱹᱣ ᱞᱟᱜᱼᱟ ᱠᱚ ᱦᱚᱞᱟ ᱥᱤᱸᱜᱟᱹᱲ 7 ᱵᱟᱡᱮ ᱠᱷᱚᱱᱟᱜ ᱛᱮᱦᱮᱧ ᱛᱤᱠᱤᱱ ᱛᱟᱨᱟᱥᱤᱧ 2 ᱵᱟᱡᱮ ᱦᱟᱹᱨᱤᱡ᱾ ᱵᱩᱡᱷᱟᱹᱣ ᱫᱟᱲᱮᱭᱟᱜ ᱠᱟᱱᱟ ᱵᱚᱱ ᱛᱤᱱᱟᱹᱜ ᱚᱠᱛᱚ ᱩᱱᱠᱩ ᱟᱱᱫᱳᱞᱚᱱ ᱨᱮᱠᱚ ᱛᱟᱦᱮᱸ ᱠᱟᱱᱟ᱾ ᱟᱨ ᱚᱱᱟ ᱦᱚᱸ ᱢᱤᱫᱴᱤᱡ ᱜᱚᱡ ᱦᱚᱲᱢᱚ ᱥᱤᱛᱩᱝ ᱨᱮ, ᱧᱤᱫᱟᱹ ᱨᱟᱵᱟᱝ ᱨᱮ, ᱥᱤᱛᱩᱝ ᱨᱮ, ᱞᱚᱞᱚ ᱨᱮ ᱛᱟᱥᱮ ᱨᱚᱦᱚᱲ ᱠᱟᱛᱮ ᱠᱚ ᱟᱱᱫᱳᱞᱚᱱ ᱠᱮᱜᱼᱟ᱾ ᱟᱨ ᱡᱟᱦᱟᱸ ᱞᱮᱠᱟ ᱛᱮᱜᱮ ᱢᱤᱫᱴᱤᱡ ᱟᱠᱚ ᱟᱱᱫᱳᱞᱚᱱ ᱠᱚ ᱥᱟᱠᱥᱮᱥ ᱠᱮᱜᱼᱟ ᱟᱨ ᱟᱥᱣᱟᱥᱟᱱ ᱯᱨᱚᱥᱟᱥᱚᱱ ᱯᱟᱦᱴᱟ ᱠᱷᱚᱱᱟᱜ ᱠᱚ ᱦᱟᱛᱟᱣ ᱠᱮᱜᱼᱟ, ᱧᱟᱢ ᱠᱮᱜᱼᱟ ᱠᱚ᱾ ᱟᱨ ᱫᱮᱞᱟ ᱵᱚᱱ ᱮᱱᱠᱷᱟᱱ ᱦᱤᱡᱩᱜ ᱠᱟᱱ ᱚᱠᱛᱚ ᱨᱮ ᱱᱚᱣᱟ ᱛᱤᱱᱟᱹᱜ ᱜᱮᱞᱮ ᱵᱤᱞᱤᱜ ᱠᱟᱱᱟ, ᱡᱟᱦᱟᱸ ᱠᱟᱛᱷᱟ ᱠᱚ ᱨᱚᱯᱚᱲ ᱠᱟᱱᱟ, ᱯᱨᱚᱥᱟᱥᱚᱱ ᱡᱟᱦᱟᱸ ᱠᱟᱛᱷᱟᱭ ᱫᱚᱦᱚ ᱟᱠᱟᱫᱼᱟ, ᱟᱨ ᱱᱩᱠᱩ ᱟᱠᱚ ᱫᱩᱠ ᱠᱟᱱ ᱜᱷᱟᱨᱚᱸᱡᱽ ᱛᱤᱱᱟᱹᱜ ᱜᱚᱲᱚ ᱥᱚᱨᱠᱟᱨ ᱥᱮᱱ ᱠᱷᱚᱱ ᱧᱟᱢᱮᱫ ᱠᱚ᱾ ᱢᱟ ᱮᱱᱠᱷᱟᱱ ᱱᱚᱜᱼᱚ ᱱᱚᱝᱠᱟ ᱧᱮᱞᱮᱫᱼᱟ ᱵᱚᱱ, ᱫᱮᱥ ᱫᱤᱥᱚᱢ ᱨᱮ ᱱᱤᱛᱚᱜ ᱵᱚ ᱵᱟᱲᱟᱭᱮᱫᱼᱟ, ᱥᱩᱫᱷᱩ ᱟᱨ ᱥᱩᱫᱷᱩ ᱠᱮᱵᱚᱞ ᱟᱹᱫᱤᱵᱟᱹᱥᱤ ᱪᱮᱛᱟᱱ ᱨᱮᱜᱮ ᱢᱟᱨᱟᱝ ᱢᱟᱨᱟᱝ ᱜᱷᱚᱴᱚᱱ ᱟᱨ ᱚᱛᱛᱟᱪᱟᱨ ᱫᱟᱵᱟᱣ ᱫᱚ ᱥᱮᱱᱚᱜ ᱠᱟᱱᱟ᱾ ᱮᱴᱟᱜ ᱫᱤᱠᱩ ᱠᱚᱴᱷᱮᱱ ᱫᱚ ᱱᱚᱝᱠᱟᱱ ᱫᱟᱵᱟᱣ ᱵᱟᱝ ᱠᱚ ᱮᱢᱟ᱾ ᱥᱟᱱᱟᱢ ᱞᱮᱠᱟᱱᱟᱜ ᱠᱟᱹᱢᱤ ᱟᱠᱚ ᱞᱮᱠᱟ ᱠᱚ ᱯᱟᱨᱚᱢᱟ, ᱱᱟᱯᱟᱭ ᱛᱮᱠᱚ ᱯᱟᱨᱚᱢᱟ, ᱡᱟᱦᱟᱸ ᱠᱚ ᱫᱟᱹᱵᱤᱭᱟ ᱚᱱᱟ ᱥᱟᱠᱥᱮᱥᱚᱜᱼᱟ᱾ ᱢᱮᱱᱠᱷᱟᱱ ᱟᱹᱫᱤᱵᱟᱹᱥᱤ ᱠᱚᱣᱟᱜ ᱫᱟᱹᱵᱤ ᱫᱚ ᱵᱟᱝ ᱥᱟᱠᱥᱮᱥᱚᱜ ᱠᱟᱱᱟ ᱜᱚᱴᱟ ᱵᱷᱟᱨᱚᱛ ᱫᱤᱥᱚᱢ ᱨᱮᱜᱮ᱾ ᱛᱚᱵᱮ ᱟᱨᱦᱚᱸ ᱟᱹᱰᱤ ᱦᱟᱦᱟᱲᱟ ᱠᱟᱛᱷᱟ, ᱡᱟᱦᱟᱸ ᱫᱚ ᱚᱱᱟ ᱵᱟᱜᱟᱱ ᱨᱮᱵᱚᱱ ᱧᱮᱞᱮᱜᱼᱟ, ᱚᱯᱷᱤᱥ ᱨᱮ ᱢᱮᱱᱟᱜᱼᱟ ᱟᱵᱚᱨᱮᱱ JMM ᱟᱜ᱾ ᱛᱚ ᱥᱟᱢᱟᱝ ᱨᱮ ᱡᱟᱦᱟᱸ ᱜᱷᱚᱴᱱᱟ ᱜᱷᱚᱴᱟᱣ ᱠᱟᱱᱟ, ᱚᱱᱟ ᱥᱟᱢᱟᱝ ᱨᱮᱜᱮ JMM office ᱢᱮᱱᱟᱜᱼᱟ, ᱢᱮᱱᱠᱷᱟᱱ ᱱᱚᱣᱟ ᱜᱷᱚᱴᱱᱟ ᱨᱮ JMM ᱨᱮᱱ ᱠᱟᱨᱡᱚᱠᱚᱨᱛᱟ ᱪᱮ ᱱᱮᱛᱟ ᱠᱚ ᱪᱤᱞᱤ ᱵᱟᱝ ᱠᱚ ᱧᱮᱞ ᱞᱮᱱᱟ᱾ ᱮᱱᱠᱷᱟᱱ ᱱᱚᱣᱟ ᱠᱷᱚᱱᱟᱜ ᱫᱩᱨᱵᱷᱟᱜᱽᱭᱚ ᱨᱮᱭᱟᱜ ᱟᱨ ᱫᱩᱠ ᱨᱮᱭᱟᱜ ᱠᱟᱛᱷᱟ ᱪᱮᱫ ᱠᱟᱱᱟ? ᱟᱨ ᱡᱟᱦᱟᱸ ᱛᱮᱦᱮᱧ ᱵᱚᱱ ᱨᱚᱲᱮᱫᱼᱟ ᱡᱮ ᱡᱷᱟᱲᱠᱷᱚᱸᱰ ᱫᱚ ᱟᱵᱚᱣᱟᱜ ᱫᱤᱥᱚᱢ ᱠᱟᱱᱟ, ᱟᱵᱚᱣᱟᱜ ᱫᱤᱥᱚᱢ ᱨᱮ ᱟᱵᱚᱣᱟᱜ ᱨᱟᱡᱽ ᱟᱨ ᱟᱵᱚᱭᱤᱡ ᱥᱚᱨᱠᱟᱨ ᱜᱮ, ᱢᱮᱱᱠᱷᱟᱱ ᱩᱭᱦᱟᱹᱨ ᱫᱟᱲᱮᱭᱟᱜ ᱠᱟᱱᱟ ᱵᱚᱱ ᱱᱚᱣᱟ ᱧᱮᱞ ᱠᱟᱛᱮ ᱥᱟᱢᱟᱝ ᱨᱮ JMM office ᱟᱨ ᱜᱷᱚᱴᱱᱟ ᱜᱷᱚᱴᱟᱣ ᱥᱛᱷᱟᱱ ᱨᱮ ᱪᱮ ᱵᱟᱝ BJP, Congress ᱥᱮ ᱵᱟᱝ ᱟᱨᱦᱚᱸ ᱟᱭᱢᱟ ᱯᱟᱨᱴᱤ ᱨᱮᱱ ᱱᱮᱛᱟ ᱠᱚ, ᱚᱠᱚᱭ ᱯᱟᱨᱴᱤ ᱨᱮᱱ ᱱᱮᱛᱟ ᱥᱮ ᱠᱟᱨᱡᱚᱠᱚᱨᱛᱟ ᱦᱚᱸ ᱱᱚᱣᱟ ᱴᱷᱟᱶ ᱨᱮ ᱵᱟᱝ ᱠᱚ ᱧᱮᱞ ᱞᱮᱱᱟ᱾ ᱟᱫᱚ ᱱᱚᱣᱟ ᱵᱩᱡᱷᱟᱹᱣ ᱫᱟᱲᱮᱭᱟᱜ ᱠᱟᱱᱟ ᱵᱚᱱ, ᱥᱟᱢᱟᱝ ᱨᱮᱜᱮ JMM ᱟᱜ ᱠᱟᱨᱡᱟᱞᱚᱭ ᱟᱨ ᱱᱚᱣᱟ ᱨᱟᱡᱽᱱᱚᱜᱚᱨ ᱨᱮᱜᱮ BJP ᱟᱜ ᱠᱟᱨᱡᱟᱞᱚᱭ ᱦᱚᱸ ᱢᱮᱱᱟᱜᱼᱟ, ᱟᱨᱦᱚᱸ ᱟᱭᱢᱟ ᱯᱟᱨᱴᱤ ᱠᱚᱣᱟᱜ ᱦᱚᱸ ᱢᱮᱱᱟᱜᱼᱟ, ᱢᱮᱱᱠᱷᱟᱱ ᱱᱚᱣᱟ ᱴᱷᱟᱶ ᱨᱮ ᱚᱠᱚᱭ ᱯᱟᱨᱴᱤ ᱨᱮᱱ ᱱᱮᱛᱟ ᱟᱨ ᱠᱟᱨᱡᱚᱠᱚᱨᱛᱟ ᱵᱟᱝ ᱠᱚ ᱧᱮᱞ ᱞᱮᱱᱟ᱾ ᱟᱫᱚ ᱱᱚᱜᱼᱚ ᱱᱚᱝᱠᱟ ᱢᱟ ᱜᱷᱚᱴᱚᱱ ᱥᱟᱱᱟᱢ ᱵᱚ ᱵᱟᱰᱟᱭ ᱫᱟᱲᱮᱭᱟᱜ ᱠᱟᱱᱟ, ᱟᱹᱰᱤ ᱦᱟᱦᱟᱲᱟ ᱜᱮᱭᱟ᱾ ᱟᱨ ᱡᱟᱦᱟᱸ ᱵᱚᱱ ᱞᱟᱹᱭᱮᱫᱟ ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱟᱵᱚᱣᱟᱜ ᱥᱚᱨᱠᱟᱨ, ᱢᱮᱱᱠᱷᱟᱱ ᱢᱟ ᱩᱭᱦᱟᱹᱨ ᱢᱟᱵᱚᱱ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱚᱠᱟ ᱞᱮᱠᱟᱱᱟ ᱟᱨ ᱟᱵᱚᱣᱟᱜ ᱥᱚᱨᱠᱟᱨ ᱚᱠᱟ ᱞᱮᱠᱟᱱᱤᱡ ᱠᱟᱱᱟᱭ᱾ ᱟᱫᱚ ᱢᱟ ᱥᱟᱱᱟᱢ ᱠᱚ ᱟᱭ ᱩᱢᱟᱹᱱ ᱠᱟᱛᱮ ᱵᱚᱱ ᱥᱚᱫᱚᱨ ᱢᱟ ᱵᱤᱪᱟᱹᱨ, ᱡᱮ ᱟᱵᱚ ᱟᱹᱫᱤᱵᱟᱹᱥᱤ ᱠᱚ ᱪᱮᱫ ᱞᱮᱠᱟᱛᱮ ᱵᱚ ᱵᱟᱧᱪᱟᱜᱼᱟ ᱟᱨ ᱚᱠᱚᱭᱮ ᱵᱟᱧᱪᱟᱣ ᱵᱚᱱᱟ, ᱚᱠᱚᱭᱮ ᱚᱣᱟᱨ ᱚᱰᱚᱠ ᱵᱚᱱᱟ ᱫᱩᱠ ᱢᱩᱦᱤᱢ ᱠᱷᱚᱱᱟᱜ᱾ ᱢᱟ ᱵᱚᱱ ᱵᱤᱪᱟᱹᱨ ᱛᱟᱞᱟ ᱛᱮᱵᱚᱱ ᱥᱚᱫᱚᱨ ᱛᱟᱵᱚᱱ ᱢᱟ᱾